ᱥᱟᱜᱮ, ᱮᱭ᱾ ᱱᱮ ᱟᱹᱜᱩ ᱠᱟᱜ ᱢᱮ᱾ ᱪᱮᱫ ᱟᱹᱜᱩ ᱠᱟᱫᱤᱧᱟᱭ? ᱜᱚᱸᱭᱰᱟ ᱠᱚ ᱡᱚᱢ ᱦᱚᱪᱚᱧ ᱠᱟᱱᱟ ᱥᱮ ᱪᱮᱫ? ᱥᱟᱱᱟᱢ ᱠᱚᱜᱮ ᱡᱚᱦᱟᱨ᱾ ᱵᱟᱰᱟᱭ ᱜᱮᱭᱟ ᱯᱮ, ᱚᱸᱰᱮ ᱢᱟ ᱢᱟᱢᱟ ᱚᱲᱟᱜ ᱪᱟᱞᱟᱣ ᱞᱮᱱᱟᱞᱤᱧ᱾ ᱟᱨ ᱨᱩᱣᱟᱹᱲ ᱡᱚᱠᱷᱟ ᱠᱟᱹᱴᱤᱡ ᱪᱩᱞᱩᱝ ᱤᱧ ᱦᱚᱸ ᱵᱮᱥ ᱵᱟᱝ ᱵᱩᱡᱷᱟᱹᱣ ᱞᱤᱧ᱾ ᱛᱚ ᱥᱚᱦᱟᱜᱤ ᱜᱮ ᱪᱟᱹᱞᱩᱭᱮᱫ ᱛᱟᱦᱮᱱᱟ, ᱛᱚ ᱟᱫᱚ ᱴᱳᱴᱟᱞᱤ ᱵᱮᱥ ᱵᱟᱝ ᱵᱩᱡᱷᱟᱹᱣ ᱞᱤᱧ, ᱛᱚ ᱴᱳᱴᱟᱞᱤ ᱵᱷᱤᱰᱤᱭᱳ ᱯᱷᱤᱰᱤᱭᱳ ᱠᱚ ᱯᱩᱨᱟᱹ ᱵᱚᱱᱫ ᱩᱛᱟᱹᱨ ᱠᱮᱜᱼᱟ ᱞᱤᱧ᱾ ᱞᱤᱧ ᱢᱟ ᱚᱲᱟᱜ ᱥᱮᱱ ᱜᱮ ᱪᱚᱞᱚ ᱮᱠᱟᱛᱷᱟᱨᱮ᱾ ᱥᱮᱱ ᱠᱟᱛᱮ ᱛᱟᱨᱯᱚᱨᱮ ᱠᱟᱹᱢᱤ ᱦᱚᱸ ᱪᱟᱞᱟᱣ ᱮᱱᱟᱹᱧ, ᱛᱚ ᱞᱟᱸᱜᱟ ᱠᱚ ᱛᱟᱦᱮᱸ ᱞᱮᱱᱟ, ᱛᱚ ᱟᱨ ᱯᱩᱨᱟᱹ 2 ᱫᱤᱱ ᱜᱟᱱ ᱯᱩᱨᱟᱹ ᱨᱮᱥᱴ ᱦᱟᱛᱟᱣ ᱠᱮᱜᱼᱟ ᱞᱤᱧ᱾ ᱵᱷᱤᱰᱤᱭᱳ ᱠᱚ ᱵᱟᱹᱞᱤᱧ ᱵᱚᱱᱫ, ᱢᱟᱱᱮ ᱯᱩᱨᱟᱹᱯᱩᱨᱤ ᱵᱚᱱᱫ ᱩᱛᱟᱹᱨ ᱞᱮᱜᱼᱟ ᱞᱤᱧ, ᱵᱟᱹᱞᱤᱧ ᱪᱟᱹᱞᱩᱭᱮᱫ ᱛᱟᱦᱮᱱᱟ ᱞᱤᱧ᱾ ᱵᱟᱰᱟᱭ ᱞᱮᱜᱼᱟ ᱯᱮ, ᱚᱸᱰᱮ ᱢᱟ ᱡᱚᱢᱟᱜ ᱠᱚ ᱵᱷᱤᱰᱤᱭᱳ ᱠᱚ ᱫᱮᱠᱷᱟᱣ ᱞᱮᱫ ᱯᱮᱭᱟᱹᱧ ᱟᱨ ᱯᱷᱳᱴᱳ ᱦᱚᱸ ᱛᱟᱦᱮᱸ ᱫᱮᱠᱷᱟᱣ ᱞᱮᱫ ᱯᱮᱭᱟᱹᱧ᱾ ᱢᱟᱱᱮ ᱪᱮᱫ ᱞᱟᱹᱭ ᱜᱮᱭᱟ ᱠᱚ, ᱡᱚᱢᱟᱜ ᱯᱩᱨᱟᱹ ᱡᱚᱵᱚᱨᱡᱚᱥᱛ ᱦᱩᱭ ᱞᱮᱱᱟ, ᱡᱮᱦᱮᱛᱩ ᱪᱮᱫ ᱞᱟᱹᱭ ᱜᱮᱭᱟ ᱠᱚ, ᱡᱟᱶᱟᱭ ᱜᱚᱢᱠᱮ ᱟᱨ ᱜᱟᱛᱮ ᱚᱲᱟᱜ ᱪᱟᱞᱟᱣ ᱞᱮᱱᱟᱹᱧ, ᱛᱚ ᱱᱤᱦᱟᱹᱛᱤ ᱠᱟᱹᱴᱤᱡ ᱪᱩᱞᱩᱝ ᱯᱮᱲᱟ, ᱛᱚ ᱠᱟᱹᱴᱤᱡ ᱪᱩᱞᱩᱝ ᱟᱨ ᱟᱹᱰᱤ ᱫᱤᱱ ᱯᱚᱨᱮ ᱪᱟᱞᱟᱣ ᱠᱟᱹᱱᱟᱹᱧ, ᱛᱚ ᱡᱚᱢᱟᱜ ᱠᱚᱢᱟ ᱯᱩᱨᱟᱹ ᱡᱚᱵᱚᱨᱡᱚᱥᱛ ᱜᱮ ᱦᱩᱭᱱᱟ, ᱟᱞᱚ ᱯᱮ ᱞᱟᱹᱭᱟ, ᱡᱚᱢᱟᱜ ᱯᱩᱨᱟᱹ ᱥᱚᱭ ᱥᱚᱭ ᱨᱮᱜᱮ ᱛᱟᱦᱮᱸ ᱞᱮᱱᱟ᱾ ᱚᱱᱟ ᱠᱷᱟᱹᱛᱤᱨ ᱛᱮ ᱱᱤᱛᱚᱜ ᱮᱠᱪᱩᱭᱮᱞᱤ ᱵᱞᱚᱜ ᱮᱛᱚᱦᱚᱵ ᱨᱮᱱᱟᱜ ᱢᱮᱱ ᱠᱟᱛᱷᱟ ᱦᱩᱭ ᱞᱮᱱᱟ ᱡᱮ ᱢᱤᱫᱴᱤᱡ ᱱᱟᱣᱟ ᱜᱮ ᱩᱱᱤ ᱢᱤᱫᱴᱤᱡ ᱨᱮᱥᱤᱯᱤ ᱛᱮᱭᱟᱨ ᱟᱠᱟᱫᱤᱧᱟᱭ᱾ ᱟᱹᱰᱤ ᱫᱤᱱ ᱠᱷᱚᱱ ᱢᱮᱛᱟᱧ ᱠᱟᱱ ᱛᱟᱦᱮᱱᱮ, "ᱤᱧ ᱫᱚ ᱱᱚᱣᱟ ᱡᱚᱢ ᱜᱤᱧ, ᱱᱚᱣᱟ ᱡᱚᱢ ᱜᱤᱧ, ᱱᱚᱣᱟ ᱡᱚᱢ ᱜᱤᱧ᱾" ᱛᱟᱨᱯᱚᱨᱮ ᱪᱮᱫ ᱪᱚᱝ ᱦᱩᱭᱮᱱ ᱛᱟᱭᱟ ᱢᱚᱱᱮ ᱛᱮ, ᱵᱟᱝ ᱛᱮᱦᱮᱧ ᱫᱚ ᱡᱚᱢ ᱦᱚᱪᱚ ᱢᱤᱧ, ᱪᱚᱞᱚ ᱚᱱᱟᱜᱮ᱾ ᱮᱠᱪᱩᱭᱮᱞᱤ ᱟᱹᱰᱤ ᱫᱤᱱ ᱠᱷᱚᱱ ᱢᱟᱱᱮ ᱱᱚᱜᱼᱚᱭ 2 ᱫᱤᱱ 3 ᱫᱤᱱ ᱯᱩᱨᱟᱹ ᱡᱚᱵᱚᱨᱡᱚᱥᱛ ᱡᱚᱢ ᱦᱩᱭ ᱟᱠᱟᱱ ᱛᱟᱹᱞᱤᱧᱟ᱾ ᱛᱚ ᱛᱮᱦᱮᱧ ᱫᱚ ᱦᱟᱞᱠᱟ ᱵᱮᱱᱟᱣ ᱟᱠᱟᱫ, ᱠᱤᱱᱛᱩ ᱠᱟᱹᱴᱤᱡ ᱪᱩᱞᱩᱝ ᱤᱭᱩᱱᱤᱠ ᱵᱮᱱᱟᱣ ᱟᱠᱟᱫ, ᱡᱮᱴᱟ ᱠᱤ ᱤᱧ ᱞᱟᱭᱤᱯᱷ ᱴᱟᱭᱤᱢ ᱨᱮ ᱯᱷᱟᱥᱴ ᱮᱠᱥᱯᱤᱨᱤᱭᱮᱱᱥ ᱤᱧ᱾ ᱚᱱᱟ ᱠᱷᱟᱹᱛᱤᱨ ᱵᱷᱟᱵᱤ ᱠᱤᱧ ᱮᱠᱥᱯᱤᱨᱤᱭᱮᱱᱥ ᱤᱧ, ᱛᱚ ᱟᱯᱮ ᱥᱟᱞᱟᱜ ᱦᱚᱸ ᱪᱚᱞᱚ ᱮᱠᱥᱯᱤᱨᱤᱭᱮᱱᱥ ᱞᱟᱹᱜᱤᱫ᱾ ᱟᱨ ᱚᱱᱟ ᱠᱷᱟᱹᱛᱤᱨ ᱛᱮᱜᱮ ᱤᱧ ᱞᱟᱹᱜᱤᱫ ᱱᱚᱣᱟ ᱵᱷᱤᱰᱤᱭᱳ, ᱱᱚᱣᱟ ᱟᱯᱮ ᱥᱟᱞᱟᱜ ᱠᱟᱹᱴᱤᱡ ᱪᱩᱞᱩᱝ ᱥᱮᱭᱟᱨ ᱞᱟᱹᱜᱤᱫ ᱢᱚᱱᱮ ᱠᱮᱫ ᱤᱧ᱾ ᱛᱚ ᱪᱚᱞᱚ ᱫᱮᱠᱷᱟᱣ ᱟᱯᱮ ᱠᱟᱹᱱᱟᱹᱧ᱾ ᱩᱱᱤ ᱫᱚ ᱚᱞᱨᱮᱰᱤ ᱫᱩᱲᱩᱵ ᱦᱩᱭ ᱟᱠᱟᱱᱟᱭ᱾ ᱩᱱᱤ, ᱱᱚᱣᱟ ᱫᱚ ᱨᱮᱥᱤᱯᱤ ᱪᱤᱠᱮᱱ ᱥᱴᱩ᱾ ᱦᱳᱭ᱾ ᱟᱨ ᱥᱟᱶᱛᱮ ᱫᱟᱠᱟ᱾ ᱨᱟᱭᱤᱥ, ᱫᱟᱠᱟ᱾ ᱫᱟᱠᱟ ᱟᱨ ᱪᱤᱠᱮᱱ ᱥᱴᱩ᱾ ᱦᱳᱭ, ᱞᱟᱸᱜᱟ ᱪᱟᱵᱟ ᱞᱮᱱᱟᱹᱧ ᱟᱨ ᱠᱟᱹᱢᱤ ᱦᱚᱸ ᱵᱟᱝ ᱥᱟᱱᱟᱧ ᱠᱟᱱ ᱛᱟᱦᱮᱸᱫ ᱟᱨ ᱡᱚᱵᱚᱨᱫᱚᱥᱛ ᱚᱸᱰᱮ ᱡᱚᱢ ᱠᱚ ᱦᱩᱭ ᱞᱮᱱᱟ, ᱚᱱᱟ ᱠᱷᱟᱹᱛᱤᱨ ᱛᱮ ᱞᱟᱹᱭ ᱠᱮᱜ ᱡᱮ ᱵᱟᱝᱟ, ᱮᱠᱫᱚᱢ ᱦᱟᱞᱠᱟ ᱯᱟᱛᱞᱟ ᱦᱩᱭᱩᱜᱼᱟ, ᱤᱧᱟᱹᱜ ᱠᱷᱟᱴᱱᱤ ᱦᱚᱸ ᱠᱚᱢᱚᱜ ᱛᱤᱧᱟ, ᱛᱚ ᱥᱴᱩ ᱵᱮᱱᱟᱣ ᱠᱮᱜ᱾ ᱟᱨ ᱚᱠᱚᱭ ᱠᱚᱯᱮ ᱡᱩᱫᱤ ᱪᱟᱦᱟᱭᱮᱫᱼᱟ ᱯᱮ ᱛᱚ ᱞᱟᱹᱭ ᱫᱟᱲᱮᱭᱟᱜᱼᱟ ᱯᱮ ᱠᱚᱢᱮᱱᱴ ᱨᱮ, ᱤᱧ ᱱᱚᱣᱟ ᱨᱮᱱᱟᱜ ᱨᱮᱥᱤᱯᱤ ᱥᱮᱭᱟᱨ ᱯᱮᱭᱟᱹᱧ ᱟᱯᱮ ᱥᱟᱶᱛᱮ᱾ ᱟᱨ ᱢᱤᱫ ᱡᱮᱠᱷᱟ ᱟᱯᱮ ᱦᱚᱸ ᱛᱮᱭᱟᱨ ᱠᱟᱛᱮ ᱡᱚᱢ ᱠᱟᱛᱮ ᱞᱟᱹᱭ ᱯᱮ ᱪᱮᱠᱟ ᱦᱩᱭᱩᱜ ᱜᱮᱭᱟ᱾ ᱱᱚᱨᱢᱟᱞ ᱢᱟ ᱡᱚᱢ ᱜᱮᱭᱟ ᱵᱚᱱ ᱥᱩᱱᱩᱢ, ᱛᱮᱞ, ᱢᱚᱥᱞᱟ ᱟᱛᱮ ᱟᱹᱰᱤ ᱢᱟᱱᱮ ᱨᱤᱪ ᱵᱟᱞᱟ, ᱟᱨ ᱱᱚᱣᱟ ᱮᱠᱫᱚᱢ ᱦᱟᱞᱠᱟ ᱯᱟᱛᱞᱟ ᱧᱮᱞ ᱱᱚᱣᱟ ᱫᱚ ᱦᱮᱞᱫᱤ ᱵᱟᱞᱟ᱾ ᱦᱮᱞᱫᱤ ᱵᱟᱞᱟ, ᱦᱳᱭ᱾ ᱢᱟᱱᱮ ᱡᱤᱞ ᱦᱚᱸ ᱛᱟᱦᱮᱱᱟ, ᱦᱚᱲᱢᱚ ᱞᱟᱹᱜᱤᱫ ᱦᱚᱸ ᱵᱮᱥ᱾ ᱦᱳᱭ᱾ ᱛᱚ ᱛᱮᱦᱮᱧᱟᱜ ᱰᱤᱱᱟᱨ ᱱᱚᱣᱟ ᱜᱮ, ᱟᱨ ᱱᱩᱭ ᱱᱤᱛᱚᱜ ᱠᱷᱚᱱ ᱮᱛᱚᱦᱚᱵ ᱠᱮᱭᱟ ᱵᱟᱝ? ᱦᱳᱭ, ᱦᱳᱭ᱾ ᱟᱨ ᱱᱤᱛᱚᱜ ᱠᱷᱚᱱ ᱜᱮ ᱱᱩᱭ ᱮᱛᱚᱦᱚᱵ ᱠᱮᱭᱟ ᱵᱞᱚᱜ ᱴᱟ, ᱛᱚ ᱜᱟᱯᱟ ᱥᱮᱛᱟᱜ ᱚᱵᱫᱤ ᱠᱚᱱᱴᱤᱱᱤᱭᱩ ᱛᱟᱦᱮᱱᱟ ᱱᱟᱦᱟᱜ᱾ ᱛᱚ ᱪᱚᱞᱚ ᱡᱚᱢ ᱟᱫᱚ ᱞᱮᱜᱮ ᱱᱚᱣᱟ ᱵᱚᱱ᱾ ᱢᱟ ᱡᱟᱹᱯᱤᱫ ᱫᱷᱟᱹᱵᱤᱡ ᱫᱚ ᱱᱟᱜ ᱵᱟᱹᱵᱤᱱ ᱫᱮᱠᱷᱟ, ᱵᱟᱹᱞᱤᱧ ᱫᱮᱠᱷᱟᱣ ᱞᱤᱧ, ᱢᱟᱱᱮ ᱯᱩᱨᱟᱹ ᱞᱟᱸᱜᱟ ᱪᱟᱵᱟ ᱟᱠᱟᱱᱟᱞᱤᱧ᱾ ᱦᱳᱭ, ᱱᱤᱛᱚᱜ ᱡᱟᱹᱯᱤᱫ ᱟᱹᱞᱤᱧ ᱱᱟᱜ ᱡᱚᱢ ᱵᱟᱲᱟ ᱠᱟᱛᱮ᱾ ᱟᱨ ᱤᱧ ᱢᱟ ᱵᱮᱱᱟᱣ ᱠᱟᱹᱧ, ᱵᱟᱝ ᱵᱟᱰᱟᱭ ᱩᱱᱤ ᱠᱩᱥᱤᱭᱟᱜᱼᱟᱭ ᱥᱮ ᱵᱟᱝᱟ᱾ ᱢᱟᱲᱟᱝ ᱫᱚ ᱤᱧ ᱟᱹᱰᱤ ᱜᱟᱱ ᱡᱚᱢ ᱟᱠᱟᱫᱟᱹᱧ, ᱟᱨ ᱱᱚᱣᱟ ᱥᱯᱮᱥᱟᱞᱤ ᱨᱟᱵᱟᱝ ᱫᱤᱱ ᱨᱮ ᱞᱚᱞᱚ ᱞᱚᱞᱚ ᱡᱚᱢ ᱞᱮᱠᱷᱟᱱ ᱯᱩᱨᱟᱹ ᱢᱟᱱᱮ ᱦᱚᱲᱢᱚ ᱠᱚ ᱜᱚᱨᱚᱢᱚᱜ ᱜᱮᱭᱟ᱾ ᱛᱚ ᱫᱮᱠᱷᱤ ᱪᱮᱠᱟ ᱵᱩᱡᱷᱟᱹᱜᱼᱟ᱾ ᱠᱟᱹᱴᱤᱡ ᱞᱮᱵᱩ ᱢᱮᱥᱟᱭ ᱢᱮ᱾ ᱩᱱᱤ ᱫᱚ ᱵᱮᱥ ᱵᱮᱥ ᱵᱮᱱᱟᱣ ᱜᱮᱭᱟᱭ, ᱟᱨ ᱡᱚᱢ ᱦᱚᱲ ᱢᱟ ᱤᱧ ᱢᱟ ᱢᱮᱱᱟᱧ ᱜᱮᱭᱟ᱾ ᱯᱩᱨᱟᱹ ᱧᱮᱞᱤᱧ ᱠᱟᱱᱟ ᱯᱮ᱾ ᱦᱳᱭ᱾ ᱟᱪᱪᱷᱟ, ᱪᱮᱫ ᱪᱤᱠᱟᱹᱭᱟᱹᱧ ᱟᱜᱮ ᱞᱟᱹᱭᱟᱹᱧ ᱢᱮ, ᱤᱧ ᱢᱟ ᱛᱤᱥ ᱦᱚᱸ ᱵᱟᱝ ᱡᱚᱢ ᱟᱠᱟᱫᱟᱹᱧ ᱥᱮ᱾ ᱟᱨᱮ, ᱡᱟᱦᱟᱸ ᱞᱮᱠᱟ ᱛᱮᱜᱮ ᱡᱚᱢ ᱢᱮ ᱥᱮ᱾ ᱟᱪᱪᱷᱟ, ᱟᱪᱪᱷᱟ᱾ ᱞᱮᱵᱩ ᱫᱚ ᱚᱠᱟᱨᱮ? ᱞᱮᱵᱩ ᱱᱚᱣᱟ ᱨᱮᱦᱚᱸ ᱪᱚᱰᱚᱨ ᱫᱟᱲᱮᱭᱟᱜᱼᱟᱢ ᱟᱨ ᱫᱟᱠᱟ ᱨᱮᱦᱚᱸ ᱪᱚᱰᱚᱨ ᱫᱟᱲᱮᱭᱟᱜᱼᱟᱢ᱾ ᱟᱪᱪᱷᱟ, ᱟᱪᱪᱷᱟ᱾ ᱤᱧ ᱫᱚ ᱵᱟᱨᱭᱟ ᱨᱮᱜᱮ ᱪᱚᱰᱚᱨ ᱠᱟᱱᱟ᱾ ᱱᱚᱨᱢᱟᱞ ᱡᱚᱢ ᱜᱮᱭᱟ ᱠᱚ ᱡᱤᱞ ᱩᱛᱩ ᱚᱱᱠᱟ ᱜᱮ᱾ ᱟᱪᱪᱷᱟ, ᱟᱪᱪᱷᱟ᱾ ᱟᱢ ᱤᱭᱩᱱᱤᱠ ᱵᱷᱟᱹᱵᱤ ᱟᱢ ᱠᱤ? ᱦᱳᱭ᱾ ᱟᱨᱮ, ᱵᱟᱥᱠᱮ ᱫᱟᱠᱟ ᱡᱚᱢ ᱦᱚᱲ, ᱵᱟᱥᱠᱮ ᱫᱟᱠᱟ ᱨᱚᱠᱚᱡ ᱜᱚᱸᱜᱷᱟ ᱩᱛᱩ ᱡᱚᱢ ᱦᱚᱲ᱾ ᱦᱩᱴᱟᱹ ᱜᱮ ᱱᱚᱣᱟ ᱢᱤᱫᱴᱤᱡ ᱱᱟᱣᱟ, ᱱᱚᱣᱟ ᱥᱚᱫᱟ ᱵᱮᱲᱮ ᱢᱤᱫᱴᱤᱡ ᱱᱚᱝᱠᱟ ᱞᱟᱭᱤᱯᱷ ᱯᱟᱨᱴᱱᱟᱨ ᱯᱟᱸᱡᱟ ᱠᱚᱣᱟ ᱯᱮ, ᱢᱟᱱᱮ ᱡᱮᱢᱛᱤ ᱟᱢ, ᱢᱟᱱᱮ ᱪᱮᱫ ᱞᱟᱹᱭ ᱜᱮᱭᱟ ᱠᱚ, ᱡᱮᱢᱛᱤ ᱤᱧ, ᱦᱟᱯᱮ ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ, ᱮᱠᱪᱩᱭᱮᱞᱤ ᱤᱧ ᱞᱟᱭᱤᱯᱷ ᱨᱮ ᱠᱟᱹᱴᱤᱡ ᱪᱩᱞᱩᱝ ᱵᱟᱦᱨᱮ ᱜᱮ, ᱜᱤᱫᱽᱨᱟᱹ ᱠᱷᱚᱱ ᱜᱮ ᱵᱟᱦᱨᱮ ᱜᱮ ᱢᱮᱱᱟᱹᱧᱟ, ᱛᱚ ᱤᱧ ᱡᱷᱚᱛᱚ ᱯᱨᱚᱠᱟᱨ ᱮᱠᱥᱯᱤᱨᱤᱭᱮᱱᱥ ᱥᱟᱱᱟᱧ ᱜᱮᱭᱟ ᱡᱮ ᱱᱚᱣᱟ ᱡᱚᱢ ᱞᱮᱠᱷᱟᱱ ᱪᱮᱫᱠᱟ ᱦᱩᱭᱩᱜᱼᱟ, ᱚᱱᱟ ᱯᱷᱞᱮᱵᱟᱨ᱾ ᱠᱤᱱᱛᱩ ᱟᱞᱮ ᱚᱲᱟᱜ ᱨᱮ ᱤᱱᱟᱹ ᱵᱟᱠᱚ ᱮᱠᱥᱯᱤᱨᱤᱭᱮᱱᱥ ᱜᱮᱭᱟ ᱠᱚ, ᱩᱱᱠᱩ ᱫᱚ ᱚᱠᱟ ᱫᱚ ᱵᱟᱝ ᱪᱮ ᱵᱟᱠᱚ ᱡᱚᱢ ᱜᱮᱭᱟ ᱠᱚ, ᱡᱚᱢ ᱜᱮᱭᱟ ᱠᱚ, ᱠᱤᱱᱛᱩ ᱧᱮᱞ ᱟᱠᱟᱫ ᱠᱚᱣᱟᱧ ᱤᱧ ᱴᱷᱮᱱ ᱠᱷᱚᱱ ᱫᱚ ᱟᱞᱜᱟ ᱜᱮᱭᱟ ᱠᱚ᱾ ᱛᱚ ᱚᱱᱟ ᱠᱷᱟᱹᱛᱤᱨ ᱛᱮ ᱱᱩᱭ ᱡᱮᱢᱛᱤ ᱱᱚᱣᱟ ᱪᱤᱠᱮᱱ ᱥᱩᱯ ᱵᱮᱱᱟᱣ ᱠᱮᱜᱼᱟ, ᱤᱧ ᱛᱚ ᱤᱧ ᱮᱠᱥᱟᱭᱤᱴᱢᱮᱱᱴ ᱜᱤᱧ, ᱫᱮᱠᱷᱤ ᱱᱚᱣᱟ ᱯᱷᱞᱮᱵᱟᱨ ᱪᱮᱫᱠᱟ ᱦᱩᱭᱩᱜᱼᱟ, ᱥᱤᱵᱤᱞᱚᱜᱼᱟ ᱵᱟᱝ ᱥᱤᱵᱤᱞᱚᱜᱼᱟ ᱚᱱᱟ ᱢᱟ ᱛᱟᱭᱱᱚᱢ ᱵᱮᱯᱟᱨ, ᱡᱚᱢ ᱞᱟᱹᱜᱤᱫ ᱛᱚ᱾ ᱧᱮᱞ ᱛᱮᱫᱚ ᱵᱩᱡᱷᱟᱹᱜ ᱠᱟᱱᱟ ᱡᱮ ᱢᱟᱱᱮ ᱮᱠᱫᱚᱢ ᱥᱟᱫᱟ ᱥᱤᱫᱟᱹ ᱱᱚᱝᱠᱟ ᱡᱤᱞ ᱩᱛᱩ ᱟᱵᱟᱨ ᱱᱚᱝᱠᱟ ᱞᱮᱜ ᱧᱮᱞᱚᱜ ᱯᱤᱥ᱾ ᱟᱨ ᱵᱟᱰᱟᱭ ᱜᱮᱭᱟ ᱯᱮ ᱵᱟᱹᱵᱩ, ᱞᱮᱜ ᱯᱤᱥ ᱫᱚᱦᱚ ᱠᱟᱭ, ᱚᱱᱟ ᱟᱹᱜᱩ ᱠᱟᱭ ᱞᱮᱜ ᱯᱤᱥ᱾ ᱳ ᱵᱟᱵᱟ, ᱳ ᱢᱟᱱᱮ ᱡᱷᱚᱛᱚ ᱡᱤᱱᱤᱥ ᱜᱮ ᱩᱱᱤ ᱢᱮᱥᱟ ᱟᱠᱟᱫ, ᱵᱷᱮᱡᱤᱴᱮᱵᱚᱞᱥ ᱟᱭᱴᱮᱢ, ᱯᱚᱱᱤᱯᱚᱨᱤᱵᱟ ᱠᱚ, ᱥᱚᱵᱽᱡᱤ ᱠᱚ ᱡᱷᱚᱛᱚ ᱢᱮᱥᱟ ᱟᱠᱟᱫ, ᱛᱚ ᱪᱮᱫᱟᱜ ᱵᱟᱝ ᱥᱤᱵᱤᱞᱟ? ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ᱾ ᱫᱮᱠᱷᱤ᱾ ᱵᱷᱮᱡᱤᱴᱮᱨᱤᱭᱟᱱ ᱟᱭᱴᱮᱢ, ᱱᱚᱱ ᱵᱷᱮᱡᱽ ᱡᱚᱢᱟᱯᱮ, ᱠᱤᱱᱛᱩ ᱵᱷᱮᱡᱤᱴᱮᱨᱤᱭᱟᱱ ᱯᱷᱞᱮᱵᱟᱨ᱾ ᱪᱮᱫ ᱢᱟᱱᱮ ᱥᱮᱬᱟ ᱥᱟᱱᱟᱭᱮᱫ ᱯᱮᱭᱟ ᱠᱤ ᱪᱮᱫ ᱥᱟᱱᱟᱭᱮᱫ ᱯᱮᱭᱟ ᱡᱮ ᱪᱮᱫᱠᱟ ᱵᱮᱱᱟᱣᱮᱫᱼᱟᱭ, ᱛᱚ ᱠᱚᱢᱮᱱᱴ ᱵᱚᱠᱥ ᱨᱮ ᱞᱟᱹᱭᱟᱭ ᱯᱮ ᱱᱟᱦᱟᱜ, ᱩᱱᱤ ᱵᱮᱱᱟᱣ ᱠᱟᱛᱮ ᱮᱢᱟ ᱯᱮᱭᱟᱭ᱾ ᱤᱧ ᱢᱟ ᱵᱟᱭ ᱢᱮᱛᱟ ᱞᱮᱫᱤᱧᱟᱭ, ᱠᱤᱱᱛᱩ ᱤᱧ ᱢᱟ ᱵᱮᱥ ᱜᱮ ᱯᱷᱞᱮᱵᱟᱨ ᱠᱮᱫᱟᱹᱧ᱾ ᱟᱯᱮ ᱢᱤᱫ ᱡᱟᱭᱜᱟ ᱴᱨᱟᱭ ᱫᱟᱲᱮᱭᱟᱜᱼᱟ ᱯᱮ᱾ ᱵᱮᱥ ᱵᱩᱡᱷᱟᱹᱜ ᱠᱟᱱᱟ? ᱱᱚᱝᱠᱟ ᱡᱚᱢ ᱫᱟᱲᱮᱭᱟᱜᱼᱟ ᱞᱮ᱾ ᱵᱤᱱᱟ ᱥᱩᱱᱩᱢ ᱛᱮ᱾ ᱵᱤᱱᱟ ᱥᱩᱱᱩᱢ ᱛᱮ᱾ ᱮᱠᱪᱩᱭᱮᱞᱤ ᱥᱩᱱᱩᱢ, ᱛᱮᱞ ᱢᱚᱥᱞᱟ ᱫᱚ ᱵᱮᱥ ᱵᱟᱝᱟ ᱦᱚᱲᱢᱚ ᱞᱟᱹᱜᱤᱫ᱾ ᱰᱮᱞᱤ ᱰᱮᱞᱤ ᱢᱤᱫ ᱫᱤᱱ ᱵᱟᱨ ᱫᱤᱱ ᱫᱚ ᱴᱷᱤᱠ ᱜᱮᱭᱟ᱾ ᱱᱚᱣᱟ ᱢᱮᱱᱩ ᱟᱯᱮ ᱮᱰ ᱫᱟᱲᱮᱭᱟᱜᱼᱟ ᱯᱮ ᱡᱩᱫᱤ ᱚᱠᱚᱭᱟᱜ ᱦᱮᱞᱛᱷ ᱯᱨᱚᱵᱞᱮᱢ ᱢᱮᱱᱟᱜᱼᱟ, ᱥᱯᱮᱥᱟᱞᱤ ᱠᱳᱞᱮᱥᱴᱨᱚᱞ, BP, diabetes, ᱱᱚᱣᱟ ᱠᱚ ᱪᱮᱫ ᱦᱚᱸ ᱵᱟᱹᱪᱩᱜ, ᱠᱤᱱᱛᱩ ᱡᱤᱞ ᱨᱮᱱᱟᱜ ᱢᱚᱡᱟ ᱦᱚᱸ ᱧᱟᱢ ᱟᱯᱮ ᱟᱨ ᱯᱷᱞᱮᱵᱟᱨ ᱦᱚᱸ ᱢᱚᱡᱟ ᱨᱮ ᱧᱟᱢ ᱟᱯᱮ᱾ ᱡᱚᱢ ᱞᱟᱹᱜᱤᱫ ᱞᱤᱧ᱾ ᱩᱱᱤ ᱫᱚ ᱞᱟᱸᱜᱟ ᱟᱠᱟᱱᱟᱭ, ᱤᱧ ᱦᱚᱸ ᱯᱩᱨᱟᱹ ᱴᱟᱭᱟᱨᱰ ᱜᱮ ᱢᱮᱱᱟᱧᱟ᱾ ᱡᱚᱢ ᱠᱟᱛᱮ ᱠᱟᱹᱴᱤᱡ ᱪᱩᱞᱩᱝ ᱡᱟᱹᱯᱤᱫᱟᱞᱤᱧ᱾ ᱜᱟᱯᱟ ᱥᱮᱛᱟᱜ ᱨᱮ ᱟᱵᱟᱨ ᱫᱮᱠᱷᱟᱜ ᱟᱵᱚᱱ᱾ ᱥᱟᱱᱟᱢ ᱠᱚᱜᱮ ᱥᱟᱹᱜᱩᱱ ᱥᱮᱛᱟᱜ᱾ ᱵᱞᱚᱜ ᱢᱟ ᱦᱚᱞᱟ ᱠᱷᱚᱱ ᱜᱮ ᱮᱛᱚᱦᱚᱵ ᱦᱩᱭ ᱞᱮᱜᱼᱟ ᱞᱤᱧ, ᱟᱨ ᱱᱤᱛᱚᱜ ᱟᱨ ᱢᱤᱫ ᱡᱮᱠᱷᱟ ᱥᱟᱹᱜᱩᱱ ᱫᱟᱨᱟᱢ, ᱟᱨ ᱢᱤᱫ ᱡᱮᱠᱷᱟ ᱟᱯᱮ ᱠᱚ ᱥᱟᱶᱛᱮ ᱦᱮᱡ ᱮᱱᱟᱞᱤᱧ᱾ ᱟᱹᱭᱩᱵ ᱵᱮᱲᱟ ᱢᱟ ᱟᱹᱰᱤ ᱡᱳᱨ ᱡᱟᱹᱯᱤᱫ ᱜᱮ ᱥᱚᱠᱛᱚ ᱜᱮ ᱦᱩᱭ ᱟᱠᱟᱱᱟ᱾ ᱤᱧ ᱫᱚ ᱵᱮᱨᱮᱫ ᱦᱩᱭ ᱠᱟᱛᱮ ᱱᱟᱹᱭ ᱡᱷᱚᱛᱚ ᱡᱚᱸᱫᱽᱨᱟ ᱢᱚᱸᱫᱽᱨᱟ ᱠᱚ ᱜᱤᱰᱤ ᱦᱩᱭ ᱠᱮᱜᱼᱟᱹᱧ, ᱟᱨ ᱪᱮᱫ ᱞᱟᱹᱭᱟ ᱠᱚ, ᱱᱚᱣᱟ ᱠᱚ ᱡᱷᱚᱛᱚ ᱡᱚᱜ ᱦᱩᱭ ᱠᱮᱜᱼᱟᱹᱧ᱾ ᱟᱨ ᱱᱩᱭᱟᱜ ᱫᱚ ᱡᱟᱹᱯᱤᱫ ᱜᱮ ᱵᱟᱝ ᱵᱮᱨᱮᱫ ᱠᱟᱱ ᱛᱟᱭᱟ᱾ ᱪᱚᱞᱚ ᱠᱟᱹᱴᱤᱡ ᱪᱩᱞᱩᱝ ᱩᱱᱤ ᱥᱟᱞᱟᱜ ᱨᱚᱯᱚᱲ ᱛᱚᱨᱟᱜ ᱟᱵᱚᱱ᱾ ᱩᱱᱤ ᱢᱟ ᱵᱮᱨᱮᱫ ᱜᱮ ᱵᱟᱭ ᱵᱮᱨᱮᱫ ᱠᱟᱱᱟ᱾ ᱠᱟᱞᱮ ᱡᱩᱫᱤ ᱠᱟᱹᱴᱤᱡ ᱪᱩᱞᱩᱝ ᱠᱮᱢᱮᱨᱟ ᱥᱟᱢᱱᱟ ᱨᱮ ᱦᱮᱡ ᱞᱮᱠᱷᱟᱱ, ᱠᱟᱞᱮ ᱠᱟᱹᱴᱤᱡ ᱡᱩᱫᱤ ᱵᱮᱨᱮᱫᱟᱭ, ᱩᱱᱤ ᱪᱮᱫ ᱢᱮᱛᱟᱭᱤᱧ, ᱥᱚᱫᱟ ᱵᱮᱲᱮ ᱠᱷᱟᱹᱞᱤ ᱡᱟᱹᱯᱤᱫ, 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 ᱵᱮᱨᱮᱫ ᱜᱮ ᱵᱮᱨᱮᱫ ᱵᱟᱭ ᱵᱮᱨᱮᱫ ᱠᱟᱱᱟ᱾ ᱩᱱᱤ ᱧᱮᱞ ᱯᱮ᱾ ᱥᱟᱜᱤ? ᱥᱟᱜᱤ? ᱮᱭ, ᱥᱟᱜᱤ? ᱧᱮᱞ ᱯᱮ ᱪᱮᱫᱠᱟ ᱡᱟᱹᱯᱤᱫ ᱟᱠᱟᱫ᱾ ᱵᱮᱨᱮᱫ ᱨᱮᱱᱟᱜ ᱧᱩᱛᱩᱢ ᱵᱟᱭ ᱥᱟᱵᱮ᱾ ᱮ ᱥᱟᱜᱤ! ᱵᱮᱨᱮᱫ, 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 ᱵᱮᱨᱮᱫ᱾ ᱵᱞᱚᱜ ᱠᱚ ᱵᱟᱢ ᱵᱮᱱᱟᱣᱟ ᱥᱮ? ᱥᱟᱜᱤ! ᱮᱭ! 10ᱴᱟ ᱴᱟᱠᱟ᱾ ᱤᱥ, ᱵᱮᱨᱮᱫ, ᱵᱮᱨᱮᱫ, ᱵᱮᱨᱮᱫ᱾ 9ᱴᱟ ᱵᱟᱡᱟᱜ ᱠᱟᱱᱟ᱾ ᱟᱨ ᱛᱤᱱᱟᱹᱜ ᱡᱟᱹᱯᱤᱫᱟᱢ? ᱛᱤᱱᱟᱹᱜ ᱵᱟᱡᱟᱜ ᱠᱟᱱᱟ? 9ᱴᱟ ᱵᱟᱡᱟᱜ ᱠᱟᱱᱟ᱾ ᱥᱚᱢᱚᱭ ᱜᱮᱭᱟ ᱚᱱᱟ ᱠᱚ ᱢᱮᱱᱟᱜ ᱛᱟᱢᱟ ᱥᱮ ᱵᱟᱹᱪᱩᱜ ᱛᱟᱢᱟ? 9ᱴᱟ ᱵᱟᱡᱟᱣ ᱮᱱᱟ᱾ ᱟᱫᱚ? 9ᱴᱟ ᱫᱚ ᱵᱟᱝ ᱦᱩᱭ ᱫᱟᱲᱮᱭᱟᱜᱼᱟ᱾ ᱵᱟᱦ, ᱜᱷᱩᱲᱤ ᱧᱮᱞ ᱢᱮ᱾ ᱚᱱᱮ ᱛᱚ, 9ᱴᱟ ᱵᱟᱡᱟᱣ ᱟᱠᱟᱱᱟ᱾ ᱚᱱᱮ ᱧᱮᱞ ᱯᱮ, 9ᱴᱟ ᱵᱟᱡᱟᱣ ᱟᱠᱟᱱᱟ, ᱧᱮᱞ ᱯᱮ᱾ 6ᱴᱟ 15 ᱵᱟᱡᱟᱣ ᱮᱱᱟ᱾ ᱦᱮᱸ, 6ᱴᱟ 15᱾ 6 ᱫᱚ ᱩᱞᱴᱟᱹ ᱞᱮᱠᱷᱟᱱ ᱛᱤᱱᱟᱹᱜ ᱦᱩᱭᱩᱜᱼᱟ? ᱩᱞᱴᱟᱹ ᱪᱮᱛᱟ ᱥᱟᱵᱟ, 6ᱴᱟ ᱠᱷᱚᱱ᱾ ᱵᱮᱨᱮᱫ, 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 ᱵᱮᱨᱮᱫ᱾ ᱛᱚ ᱞᱟᱹᱭ ᱟᱠᱚ ᱢᱮ᱾ ᱤᱥ, ᱥᱟᱡᱟᱣ ᱥᱟᱯᱲᱟᱣ ᱠᱟᱛᱮ ᱵᱮᱱᱟᱣ ᱦᱩᱭᱩᱜ ᱛᱟᱭᱟ᱾ ᱚᱠᱚᱭ ᱠᱚ ᱠᱤᱭᱩᱴ ᱞᱟᱹᱭ ᱜᱮᱭᱟ ᱠᱚ ᱡᱷᱚᱛᱚ ᱢᱟ᱾ ᱦᱮᱸ, ᱦᱮᱸ, ᱠᱤᱭᱩᱴ ᱜᱮᱭᱟ᱾ ᱦᱮᱸ, ᱦᱮᱸ᱾ ᱥᱟᱹᱜᱩᱱ ᱥᱮᱛᱟᱜ᱾ ᱩᱱᱤ ᱵᱚᱫᱢᱟᱥ ᱥᱮᱛᱟᱜ ᱥᱮᱛᱟᱜ ᱯᱩᱨᱟᱹ ᱡᱟᱹᱯᱤᱫ ᱨᱟᱹᱯᱩᱫ ᱠᱮᱫ ᱛᱤᱧᱟᱭ᱾ ᱜᱮ ᱨᱟᱹᱯᱩᱫ ᱛᱤᱧᱟᱹ᱾ 9ᱴᱟ 10ᱴᱟ ᱫᱷᱟᱹᱵᱤᱡ ᱡᱟᱹᱯᱤᱫᱟ, ᱚᱠᱟᱨᱮ ᱵᱟᱝ ᱯᱷᱩᱞᱟᱹᱜᱼᱟ ᱢᱟᱥᱮ? ᱦᱮᱸ? 6ᱴᱟ ᱜᱮ ᱵᱟᱡᱟᱜ ᱠᱟᱱᱟ, 7ᱴᱟ ᱨᱮ ᱵᱮᱨᱮᱫ ᱠᱚ ᱦᱩᱭᱩᱜ ᱦᱩᱱᱟᱹᱝ᱾ ᱛᱮᱦᱮᱧ ᱥᱮᱱᱟᱜ ᱤᱧ ᱦᱚᱦᱚ ᱠᱮᱫ ᱢᱮ ᱵᱤᱞᱠᱟ᱾ ᱟᱨ ᱱᱤᱛᱚᱜ ᱪᱤᱠᱟᱹᱭ ᱜᱮᱭᱟ ᱛᱚ ᱞᱚᱜᱚᱱ ᱞᱚᱜᱚᱱ ᱵᱮᱨᱮᱫ ᱠᱟᱛᱮ? ᱵᱮᱨᱮᱫ ᱠᱟᱛᱮ ᱢᱟᱨᱠᱮᱴᱤᱝ ᱠᱚ ᱢᱮᱱᱟᱜᱼᱟ, ᱛᱟᱨᱯᱚᱨᱮ ᱪᱚᱸᱫᱟ ᱠᱚ ᱢᱮᱱᱟᱜᱼᱟ᱾ ᱪᱚᱞᱚ, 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 ᱪᱚᱞᱚ᱾ ᱱᱮ, ᱱᱮ, ᱱᱚᱣᱟ ᱥᱟᱵ ᱢᱮ, ᱤᱧ ᱢᱩᱥᱨᱤ ᱠᱚ ᱜᱩᱪᱷᱟᱹ ᱞᱟᱹᱜᱤᱫ᱾ ᱡᱚᱛᱚ ᱤᱧ ᱜᱮ ᱠᱟᱹᱢᱤ ᱦᱚᱪᱚᱭᱤᱧᱟ᱾ ᱟᱣ, ᱟᱣ᱾ ᱚᱠᱚᱭ ᱤᱱᱟᱹ ᱠᱟᱹᱢᱤ ᱦᱚᱸ ᱵᱟᱹᱪᱩᱜ᱾ ᱴᱷᱚᱠᱚ ᱫᱚ ᱵᱟᱝᱟ, ᱱᱤᱛᱚᱜ 6ᱴᱟ ᱜᱮ ᱵᱟᱡᱟᱜ ᱠᱟᱱᱟ᱾ ᱫᱮᱠᱷᱟ ᱠᱮᱫ ᱯᱮᱭᱟᱹᱧ, 6:15 ᱜᱮ ᱵᱟᱡᱟᱜ ᱠᱟᱱᱟ᱾ ᱤᱧ 6:15 ᱠᱷᱚᱱ 7ᱴᱟ ᱵᱷᱤᱛᱨᱤ ᱜᱮ ᱵᱮᱨᱮᱫ ᱜᱤᱧ᱾ ᱟᱨ ᱛᱤᱱᱟᱹᱜ ᱵᱷᱳᱨ ᱛᱮ ᱵᱮᱨᱮᱫ ᱤᱧ? ᱟᱞᱮ ᱠᱮᱢᱮᱨᱟ ᱥᱟᱢᱟᱝ ᱨᱮ ᱦᱮᱡ ᱟᱠᱟᱱ ᱛᱮ ᱚᱱᱟ ᱠᱷᱟᱹᱛᱤᱨ ᱠᱟᱹᱢᱤ ᱦᱩᱭᱩᱜ ᱠᱟᱱᱟ᱾ ᱱᱚᱝᱠᱟ ᱥᱮᱛᱟᱜ ᱥᱮᱛᱟᱜ ᱛᱟᱦᱞᱮ ᱜᱟᱯᱟ ᱠᱷᱚᱱ ᱢᱟᱱᱮ ᱠᱮᱢᱮᱨᱟ ᱴᱟ ᱥᱟᱵᱟᱭ, ᱩᱱᱤ ᱡᱷᱚᱛᱚ ᱠᱟᱹᱢᱤ ᱪᱟᱵᱟᱭ ᱛᱤᱧᱟ᱾ ᱪᱚ, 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 ᱪᱚ᱾ ᱪᱤᱠᱟᱹᱭᱟᱢ? ᱳ ᱵᱟᱵᱟ᱾ ᱵᱚᱞᱚ ᱠᱟᱱᱟ ᱛᱚ ᱠᱟᱹᱴᱤᱡ ᱪᱩᱞᱩᱝ᱾ ᱳ, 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 ᱤᱧ ᱫᱚ ᱵᱟᱝ ᱠᱚᱨᱟᱣ ᱫᱟᱲᱮᱭᱟᱜ᱾ ᱛᱮᱦᱮᱧ ᱫᱚ ᱪᱮᱫ ᱵᱮᱱᱟᱣ ᱤᱧᱟ? ᱛᱮᱦᱮᱧ ᱡᱚᱢᱟᱜ ᱨᱮ? ᱦᱳᱭ᱾ ᱵᱮᱥᱟᱜ ᱜᱮ ᱢᱤᱫᱴᱟᱝ᱾ ᱵᱮᱥᱟᱜ ᱜᱮ ᱞᱟᱹᱭᱟᱭ ᱢᱮ᱾ ᱟᱨ ᱠᱟᱹᱴᱤᱡ ᱪᱩᱞᱩᱝ ᱠᱟᱹᱢᱤ ᱠᱚᱨᱮ ᱜᱚᱲᱚ ᱟᱢ᱾ ᱛᱮᱦᱮᱧ ᱢᱤᱫᱴᱟᱝ ᱱᱟᱣᱟ ᱱᱟᱣᱟ ᱡᱚᱢ ᱦᱚᱪᱚ ᱢᱤᱭᱟᱹᱧ, ᱦᱮᱸ? ᱱᱟᱣᱟ ᱢᱟᱱᱮ? ᱵᱮᱥᱟᱜ ᱡᱚᱢ ᱦᱚᱪᱚ ᱢᱤᱭᱟᱹᱧ᱾ ᱵᱨᱟᱥ ᱟᱠᱟᱢ? ᱡᱷᱚᱛᱚ ᱠᱚᱢᱯᱞᱤᱴ? ᱟᱫᱚ ᱨᱮᱸᱜᱮᱡ ᱞᱟᱡ ᱨᱮ ᱱᱩᱭ ᱦᱚᱦᱚᱭᱮᱫ ᱢᱮᱭᱟ᱾ ᱱᱩᱭ ᱯᱩᱨᱟᱹ ᱢᱟᱱᱮ ᱞᱚᱜᱚᱱ ᱞᱚᱜᱚᱱ ᱵᱨᱟᱥ ᱵᱨᱟᱥ ᱠᱟᱛᱮ ᱯᱩᱨᱟᱹ ᱨᱮᱰᱤ᱾ ᱤᱧ ᱥᱚᱫᱟ ᱵᱮᱲᱮ ᱯᱷᱟᱨᱪᱟ ᱛᱟᱦᱮᱱ, ᱯᱩᱨᱟᱹ ᱟᱯ ᱴᱩ ᱰᱮᱴ᱾ 6ᱴᱟ ᱥᱩᱫᱷᱟ ᱤᱧᱟᱹᱜ ᱠᱟᱹᱢᱤ ᱪᱟᱵᱟᱜ ᱜᱮᱭᱟ᱾ ᱠᱟᱹᱢᱤ ᱜᱮ ᱞᱟᱸᱜᱟ ᱠᱷᱟᱹᱛᱤᱨ ᱛᱮᱜᱮ ᱵᱟᱝ ᱵᱮᱨᱮᱫ ᱫᱟᱲᱮᱭᱟᱜ ᱜᱤᱭᱟᱹᱧ, ᱵᱟᱠᱷᱟᱱ ᱱᱮᱛᱟᱨ ᱫᱤᱱ, ᱵᱟᱠᱷᱟᱱ ᱢᱟᱲᱟᱝ 5ᱴᱟ ᱛᱮ ᱤᱧᱟᱹᱜ ᱡᱟᱹᱯᱤᱫ ᱨᱟᱹᱯᱩᱫᱚᱜ ᱜᱮᱭᱟ᱾ ᱢᱟᱲᱟᱝ ᱯᱩᱨᱟᱹ 4ᱴᱟ ᱨᱮ ᱵᱮᱨᱮᱫ ᱠᱟᱛᱮ ᱫᱩᱲᱩᱵ ᱛᱟᱦᱮᱸᱫ, ᱢᱟᱱᱮ ᱟᱨ ᱤᱧ ᱢᱟ ᱡᱟᱹᱯᱤᱫ ᱛᱟᱦᱮᱸ᱾ ᱛᱟᱨᱯᱚᱨᱮ ᱯᱩᱨᱟᱹ 1 9ᱴᱟ ᱨᱮ ᱵᱮᱨᱮᱫᱟᱭ, ᱚᱱᱟ ᱦᱚᱸ ᱤᱧ ᱦᱚᱦᱚᱣᱟᱭᱟᱹᱧ᱾ 9ᱴᱟ ᱨᱮ ᱫᱚ ᱵᱟᱝ, ᱱᱚᱝᱠᱟ 6ᱴᱟ ᱟᱨ ᱞᱟᱹᱭᱟ, ᱤᱧ ᱢᱟ ᱵᱟᱯᱞᱟ ᱞᱟᱦᱟᱨᱮ ᱵᱟᱲᱟᱭ ᱪᱚ 10ᱴᱟ 11ᱴᱟ ᱨᱮ ᱦᱚᱦᱚᱣᱟᱹᱧ ᱠᱟᱱ ᱛᱟᱦᱮᱸᱫ ᱠᱚ᱾ ᱚᱱᱠᱟ ᱠᱟᱛᱷᱟ ᱫᱚ ᱵᱟᱝᱟ, ᱤᱧ 9ᱴᱟ ᱯᱚᱨᱮ ᱜᱮ, ᱱᱮ, ᱥᱚᱨᱤ, ᱥᱚᱨᱤ᱾ ᱢᱚᱪᱟ ᱨᱮ ᱥᱟᱹᱨᱤ ᱠᱟᱛᱷᱟ, ᱥᱟᱹᱨᱤ ᱠᱟᱛᱷᱟ ᱜᱮ ᱚᱰᱚᱠᱚᱜ ᱜᱮᱭᱟ᱾ ᱵᱟᱝᱟ, ᱤᱧ 9ᱴᱟ ᱠᱚᱫᱚ ᱵᱟᱝᱟ, ᱤᱧ 6ᱴᱟ 7ᱴᱟ ᱵᱷᱤᱛᱨᱤ ᱨᱮᱜᱮ ᱵᱮᱨᱮᱫ ᱜᱤᱧ᱾ ᱟᱨ ᱡᱮᱫᱤᱱ ᱩᱱᱤ ᱚᱯᱷᱤᱥ ᱠᱷᱚᱱ ᱨᱩᱣᱟᱹᱲ ᱜᱮᱭᱟ, ᱥᱮᱫᱤᱱ ᱢᱟ 5ᱴᱟ ᱨᱮ ᱵᱮᱨᱮᱫ ᱜᱤᱧ᱾ ᱚᱱᱠᱟ ᱫᱚ ᱟᱞᱚᱢ ᱞᱟᱹᱭᱟ, ᱚᱱᱠᱟ ᱫᱚ ᱟᱞᱚᱢ ᱵᱮᱡᱤᱛᱤ ᱠᱚᱨᱟᱣᱟ, ᱥᱟᱹᱨᱤ ᱠᱟᱛᱷᱟ᱾ ᱦᱚᱞᱟ, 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 ᱥᱟᱹᱨᱤ ᱠᱟᱛᱷᱟ ᱞᱟᱹᱭ ᱢᱮ᱾ ᱦᱚᱞᱟ ᱤᱧ ᱯᱷᱳᱱ ᱟᱹᱫᱤᱧ 6ᱴᱟ ᱨᱮ, ᱞᱟᱹᱭᱟ, "ᱦᱮᱡ ᱞᱮᱠᱷᱟᱱ ᱫᱚ ᱪᱚᱸᱫᱟᱭᱤᱧ ᱦᱟᱸᱜ᱾" ᱵᱟᱥ᱾ ᱯᱷᱮᱨ 7ᱴᱟ ᱨᱮ ᱡᱮᱛᱮ ᱦᱮᱡ ᱮᱱᱟᱹᱧ, ᱵᱮᱨᱮᱫ ᱠᱟᱛᱮ, "ᱟᱪᱪᱷᱟ, ᱟᱢ ᱯᱷᱨᱮᱥᱚᱜ ᱢᱮ, ᱤᱧ ᱦᱟᱸᱜ ᱦᱚᱦᱚᱣᱟᱹᱧ ᱢᱮ ᱦᱟᱸᱜ᱾" ᱯᱷᱮᱨ ᱯᱷᱨᱮᱥ ᱵᱟᱲᱟ ᱠᱟᱛᱮ ᱦᱚᱦᱚᱣᱟᱫᱤᱧ᱾ ᱟᱪᱪᱷᱟ, ᱴᱷᱤᱠ᱾ ᱫᱮᱠᱷᱤ 8ᱴᱟ ᱨᱮ ᱡᱚᱢ ᱦᱚᱪᱚ ᱠᱤᱫᱤᱧᱟ᱾ ᱟᱨ ᱛᱮᱦᱮᱧ ᱛᱟᱦᱞᱮ ᱞᱚᱜᱚᱱ ᱞᱚᱜᱚᱱ ᱵᱮᱱᱟᱣ ᱠᱟᱛᱮ ᱮᱢᱟᱭ ᱠᱟᱹᱱᱟᱹᱧ ᱱᱟᱦᱟᱜ᱾ ᱱᱤᱛᱚᱜ ᱜᱮ ᱫᱮᱠᱷᱤ ᱪᱮᱫ ᱡᱚᱢᱟᱞᱤᱧ ᱱᱟᱦᱟᱜ᱾ ᱱᱤᱛᱚᱜ ᱩᱱᱤ ᱧᱮᱞ ᱠᱮᱫ ᱯᱮ ᱛᱚ, ᱢᱟᱱᱮ ᱡᱟᱹᱯᱤᱫ ᱠᱷᱚᱱ ᱟᱹᱣᱨᱤ, ᱢᱟᱱᱮ ᱵᱮᱥ ᱞᱮᱠᱟ ᱡᱟᱹᱯᱤᱫ ᱦᱚᱸ ᱵᱟᱝ ᱨᱟᱹᱯᱩᱫ ᱟᱠᱟᱱᱟ, ᱪᱮᱫ ᱡᱚᱢᱟᱜ ᱛᱮᱭᱟᱨᱤᱧᱟ, ᱢᱟᱱᱮ ᱡᱚᱢᱟᱜ ᱠᱟᱛᱷᱟ ᱜᱮ ᱩᱭᱦᱟᱹᱨ ᱠᱮᱜᱼᱟᱭ᱾ ᱛᱚ ᱪᱚᱞᱚ ᱫᱮᱠᱷᱤ ᱪᱮᱫ ᱵᱮᱱᱟᱣᱤᱧ, ᱡᱟᱦᱟᱱᱟᱜ ᱢᱤᱫᱴᱟᱝ ᱵᱮᱥᱟᱜ ᱜᱮ ᱵᱮᱱᱟᱣᱤᱧ ᱱᱟᱦᱟᱜ᱾ ᱟᱨ ᱱᱤᱛᱚᱜ ᱤᱧ ᱵᱮᱨᱮᱫ ᱮᱱᱟᱹᱧ, ᱛᱚ ᱵᱮᱥ ᱞᱮᱠᱟ ᱥᱟᱹᱜᱩᱱ ᱥᱮᱛᱟᱜ᱾ ᱩᱱᱤ ᱢᱟ ᱛᱮᱦᱮᱧ ᱟᱹᱰᱤ ᱯᱟᱣᱟᱨ ᱨᱮ ᱢᱮᱱᱟᱭᱟ᱾ ᱡᱷᱚᱛᱚ ᱫᱤᱱ ᱜᱮ ᱤᱧ ᱯᱟᱣᱟᱨ ᱨᱮᱜᱮ ᱛᱟᱦᱮᱱ ᱜᱤᱧ, ᱮᱱᱟᱨᱡᱤ᱾ ᱥᱮᱛᱟᱜ ᱵᱮᱲᱟ ᱵᱮᱨᱮᱫ ᱟᱢ, ᱫᱟᱜ ᱠᱟᱹᱴᱤᱡ ᱪᱩᱞᱩᱝ ᱧᱩ ᱞᱮᱠᱷᱟᱱ ᱯᱩᱨᱟᱹ ᱚᱱᱟ ᱵᱚᱰᱤ ᱡᱮᱛᱮ ᱜᱮ ᱡᱮ, ᱢᱟᱱᱮ ᱡᱮᱛᱮ ᱜᱮ, ᱢᱟᱱᱮ ᱡᱮ ᱡᱟᱹᱯᱤᱫ ᱠᱟᱜᱼᱟ ᱠᱚ ᱥᱮᱞ ᱠᱚ, ᱢᱟᱱᱮ ᱚᱱᱟ ᱥᱮᱞ ᱡᱷᱚᱛᱚ ᱮᱠᱴᱤᱵᱷᱚᱜᱼᱟ ᱟᱡ ᱛᱮᱜᱮ᱾ ᱟᱭᱳ, ᱛᱟᱺᱜᱤ ᱛᱟᱺᱜᱤ ᱛᱮ ᱦᱮᱱᱟᱝ ᱠᱷᱚᱱ ᱛᱟᱺᱜᱤ ᱠᱟᱹᱧ, ᱱᱮᱛᱟᱨ ᱪᱟᱞᱟᱣ ᱠᱟᱱᱟᱭ, ᱵᱮᱱᱟᱧ ᱠᱟᱱᱟ ᱪᱮᱫ ᱠᱚᱪᱚᱝ, ᱵᱟᱭ ᱟᱹᱜᱩᱣᱟᱹᱧ ᱠᱟᱱᱟ, ᱨᱮᱸᱜᱮᱡ ᱛᱮ ᱯᱩᱨᱟᱹ ᱜᱩᱲᱩ ᱠᱚ ᱞᱟᱡ ᱨᱮ ᱵᱚᱞᱚ ᱪᱟᱵᱟᱭᱮᱱᱟ᱾ ᱛᱤᱱᱟᱹᱜ ᱵᱟᱡᱟᱜ ᱠᱟᱱᱟ ᱱᱮ? ᱟᱹᱜᱩ ᱠᱮᱫ ᱢᱮ᱾ ᱦᱮᱸ, ᱧᱮᱞ ᱢᱮ᱾ ᱛᱤᱱᱟᱹᱜ ᱵᱟᱡᱟᱜ ᱠᱟᱱᱟ? ᱧᱮᱞ ᱢᱮ᱾ 6:15 ᱨᱮ ᱵᱮᱨᱮᱫ ᱟᱠᱟᱱᱟᱞᱤᱧ ᱟᱨ ᱱᱤᱛᱚᱜ ᱧᱮᱞ ᱫᱟᱲᱮᱭᱟᱜ ᱠᱟᱱᱟ ᱯᱮ 7ᱴᱟ᱾ ᱜᱷᱚᱱᱴᱟ᱾ ᱛᱚ ᱤᱧᱟᱹᱜ ᱦᱚᱸᱛᱚ ᱠᱤᱪᱷᱩ ᱠᱟᱹᱢᱤ ᱠᱚ ᱢᱮᱱᱟᱜᱼᱟ, ᱯᱟᱨᱥᱚᱱᱟᱞ ᱠᱟᱹᱢᱤ ᱠᱚ, ᱚᱱᱟ ᱠᱚᱫᱚ ᱠᱚᱨᱟᱣ ᱤᱧ᱾ ᱱᱮ ᱟᱹᱜᱩ ᱠᱟᱜ ᱢᱮ᱾ ᱪᱮᱫ ᱟᱹᱜᱩ ᱠᱟᱫᱤᱧᱟᱭ? ᱮ, ᱱᱚᱣᱟ ᱫᱚ ᱪᱮᱫ? ᱜᱚᱸᱭᱰᱟ ᱠᱚ ᱡᱚᱢ ᱦᱚᱪᱚᱧ ᱠᱟᱱᱟ ᱥᱮ ᱪᱮᱫ? ᱦᱮᱸ? ᱚᱱᱟ ᱵᱮᱥ ᱜᱮᱭᱟ, ᱚᱱᱟ ᱡᱚᱢ ᱢᱮ᱾ ᱭᱟ, ᱱᱚᱜᱼᱚ ᱜᱮ ᱵᱮᱥ ᱡᱚᱢ ᱦᱚᱪᱚᱧ ᱠᱟᱱᱟᱭ᱾ ᱭᱟ, ᱚᱱᱟ ᱠᱷᱚᱱ ᱵᱮᱴᱟᱨ ᱤᱧ ᱠᱷᱟᱹᱡᱟᱹᱲᱤ ᱮᱢ ᱠᱤᱧᱟ, ᱠᱟᱹᱴᱤᱡ ᱪᱩᱞᱩᱝ ᱩᱛᱩ ᱥᱟᱞᱟᱜ᱾ ᱱᱤᱛᱚᱜ ᱞᱮᱴᱚᱜᱼᱟ᱾ ᱪᱟᱣᱢᱤᱱ ᱮᱢ ᱠᱤᱧᱟ᱾ ᱟᱨ ᱚᱱᱟ ᱠᱚ ᱠᱟᱹᱴᱤᱡ ᱡᱚᱢ ᱵᱟᱹᱜᱤ ᱢᱮ᱾ ᱮᱠᱪᱩᱭᱮᱞᱤ ᱟᱢ ᱠᱷᱟᱹᱛᱤᱨ ᱛᱮᱜᱮ ᱤᱧ ᱢᱚᱴᱟ ᱪᱟᱵᱟᱜ ᱠᱟᱹᱱᱟᱹᱧ᱾ ᱟᱢ ᱠᱷᱟᱹᱛᱤᱨ ᱛᱮ ᱤᱧ ᱡᱚᱢ ᱤᱧ᱾ ᱛᱚ ᱱᱚᱣᱟ ᱡᱚᱢ ᱞᱮᱠᱷᱟᱱ ᱫᱚ ᱪᱮᱫ ᱞᱟᱡ ᱠᱚᱢᱚᱜ ᱛᱟᱢᱟ? ᱞᱟᱡ ᱠᱚᱢᱚᱜ ᱵᱟᱝᱟ, ᱱᱚᱣᱟ ᱵᱮᱥ ᱜᱮᱭᱟ, ᱳᱴᱥ ᱠᱟᱱᱟ᱾ ᱟᱨ ᱤᱧ ᱦᱚᱸ ᱫᱚ ᱳᱭ ᱪᱟ ᱢᱟ᱾ ᱟᱨ ᱱᱚᱣᱟ ᱫᱚ ᱪᱟ ᱫᱚ ᱵᱟᱝᱟ, ᱱᱚᱣᱟ ᱨᱮ ᱞᱚᱞᱚ ᱫᱟᱜ ᱨᱮ ᱠᱟᱹᱴᱤᱡ ᱪᱩᱞᱩᱝ ᱞᱮᱢᱵᱩ ᱟᱨ ᱚᱱᱟ ᱠᱟᱴ ᱠᱟᱴ ᱪᱮᱫ ᱞᱟᱹᱭ ᱠᱮᱭᱟ? ᱥᱤᱱᱟᱢᱟᱱ, ᱥᱤᱱᱟᱢᱟᱱ᱾ ᱥᱤᱱᱮᱢᱟᱱ ᱢᱟ ᱤᱝᱞᱤᱥ ᱛᱮ, ᱟᱨ ᱥᱟᱱᱛᱟᱲ ᱛᱮ ᱫᱟᱨᱪᱤᱱᱤ ᱢᱚᱱᱮ ᱦᱚᱭ ᱥᱮ ᱪᱮᱫ ᱞᱟᱹᱭ ᱜᱮᱭᱟ ᱠᱚ, ᱥᱮᱭ ᱠᱟᱴ ᱠᱟᱴ ᱛᱟᱦᱮᱱ ᱜᱮᱭᱟ ᱥᱮ ᱚᱱᱟ᱾ ᱢᱤᱫ ᱦᱚᱲ ᱢᱟ ᱞᱟᱹᱭᱟ ᱥᱟᱱᱛᱟᱲ ᱨᱚᱲ ᱡᱟᱹᱨᱰᱤ, ᱩᱱᱤ ᱨᱤᱯᱞᱟᱭ ᱮᱢᱟ ᱠᱟᱫᱤᱧ᱾ ᱦᱮᱸ᱾ ᱵᱟᱠᱷᱟᱱ ᱟᱢ ᱜᱮ ᱥᱮᱬᱟ ᱞᱤᱧ ᱢᱮ᱾ ᱚ᱾ ᱟᱹᱰᱤ ᱢᱟ ᱵᱷᱤᱰᱤᱭᱳ ᱵᱟᱝ ᱧᱮᱞ ᱟᱠᱟᱱ, ᱦᱳᱭ᱾ ᱢᱟᱨᱮ ᱵᱷᱤᱰᱤᱭᱳ᱾ ᱦᱳᱭ᱾ ᱦᱮᱸ, ᱞᱟᱹᱭ ᱦᱚᱲ ᱫᱚ ᱟᱹᱰᱤ ᱜᱟᱱ ᱠᱤᱪᱷᱩ ᱞᱟᱹᱭᱮᱜᱼᱟ ᱠᱚ᱾ ᱛᱤᱱᱟᱹᱜ ᱡᱮ ᱪᱮᱥᱴᱟ ᱠᱟᱛᱮ ᱛᱤᱱᱟᱹᱜ ᱴᱟ ᱤᱢᱯᱨᱩᱵᱷ ᱟᱠᱟᱫ ᱞᱤᱧ, ᱚᱱᱟ ᱟᱹᱞᱤᱧ ᱜᱮ ᱵᱩᱡᱷᱟᱹᱣ ᱫᱟᱲᱮᱭᱟᱜ ᱠᱟᱱᱟᱞᱤᱧ᱾ ᱤᱧ ᱦᱚᱸ ᱡᱚᱢᱟᱹᱧ ᱠᱟᱹᱴᱤᱡ ᱯᱚᱨᱮ᱾ ᱟᱨ ᱟᱡ ᱫᱚ ᱡᱚᱢ ᱪᱷᱩᱴᱟᱹᱣ ᱠᱟᱱᱟᱭ᱾ ᱵᱮᱥ ᱵᱩᱡᱷᱟᱹᱜ ᱠᱟᱱᱟ? ᱟᱢ ᱵᱮᱱᱟᱣ ᱠᱟᱜ ᱟᱢ ᱡᱩᱫᱤ ᱵᱮᱥ ᱵᱟᱝ ᱵᱩᱡᱷᱟᱹᱜᱼᱟ᱾ ᱢᱟᱱᱮ ᱢᱚᱱᱮ ᱯᱩᱨᱟᱹ ᱜᱚᱥᱚ ᱜᱚᱥᱚ᱾ ᱱᱤᱛᱚᱜ ᱡᱩᱫᱤ ᱵᱟᱥᱠᱮ ᱫᱟᱠᱟ ᱛᱟᱦᱮᱸ ᱠᱚᱜᱼᱟ, ᱛᱟᱨᱯᱚᱨᱮ ᱡᱩᱫᱤ ᱱᱤᱛᱚᱜ ᱚᱱᱟ ᱪᱮᱫ ᱞᱟᱹᱭᱟ, ᱠᱷᱟᱹᱡᱟᱹᱲᱤ ᱠᱚ ᱛᱟᱦᱮᱸ ᱠᱚᱜᱼᱟ ᱩᱛᱩ ᱥᱟᱶᱛᱮ, ᱟᱹᱰᱤ ᱵᱮᱥ ᱵᱩᱡᱷᱟᱹᱜ ᱜᱮᱭᱟ, ᱦᱮᱸ? ᱵᱩᱡᱷᱟᱹᱣ ᱫᱟᱲᱮᱭᱟᱜ ᱠᱟᱹᱱᱟᱹᱧ᱾ ᱧᱮᱞ ᱛᱟᱵᱚᱱ ᱯᱮ᱾ ᱛᱤᱱᱟᱹᱜ ᱪᱚᱨᱚᱠ ᱧᱮᱞᱚᱜ ᱠᱟᱱᱟ ᱯᱩᱨᱟᱹ᱾ ᱪᱮᱫ ᱦᱚᱸ ᱵᱟᱝ ᱥᱤᱵᱤᱞ ᱠᱟᱱᱟ᱾ ᱟᱨ ᱪᱤᱱᱤ ᱵᱟᱝ ᱢᱮᱥᱟ ᱟᱠᱟᱫ ᱫᱩᱧ᱾ ᱚᱱᱟ ᱫᱚ ᱟᱢ ᱡᱚᱢ ᱫᱚᱨᱠᱟᱨ, ᱤᱧ ᱫᱚ ᱪᱮᱫᱟᱜ? ᱤᱧ ᱫᱚ ᱯᱷᱤᱴ ᱜᱮ ᱛᱤᱧ᱾ ᱞᱟᱡ ᱫᱚ ᱩᱰᱩᱠ ᱟᱠᱟᱱ ᱛᱟᱢ ᱫᱚ ᱟᱢᱟᱜ ᱦᱚᱸ᱾ ᱚᱠᱟᱨᱮ? ᱚᱱᱮ ᱞᱟᱡ ᱫᱚ ᱩᱰᱩᱠ ᱟᱠᱟᱱᱟ᱾ ᱥᱤᱠᱥ ᱯᱮᱠ 800 ᱴᱟᱠᱟ᱾ Six pack. ᱛᱚ ᱪᱚᱞᱚ, ᱟᱯᱮ ᱦᱚᱸ ᱴᱨᱟᱭ ᱯᱮ ᱚᱲᱟᱜ ᱨᱮ, ᱤᱧ ᱞᱮᱠᱟ ᱚᱠᱚᱭ ᱠᱟᱹᱴᱤᱡ ᱦᱮᱞᱫᱤ ᱪᱟᱵᱟ ᱟᱠᱟᱱᱟ ᱯᱮ, ᱢᱟᱱᱮ ᱢᱚᱴᱟ ᱪᱟᱵᱟ ᱟᱠᱟᱱᱟ ᱯᱮ, ᱛᱚ ᱟᱯᱮ ᱦᱚᱸ ᱡᱚᱢ ᱫᱟᱲᱮᱭᱟᱜᱼᱟ ᱯᱮ ᱱᱚᱝᱠᱟ ᱠᱤ᱾ ᱟᱢ ᱟᱜᱮ ᱨᱚᱜᱟᱜ ᱢᱮ, ᱛᱟᱨᱯᱚᱨᱮ ᱜᱮᱭᱟᱱ ᱮᱢᱟ᱾ ᱦᱳᱭ, ᱚᱱᱟ ᱠᱷᱟᱹᱛᱤᱨ ᱛᱮ᱾ ᱚᱱᱟ ᱦᱚᱸ ᱴᱷᱤᱠ ᱠᱟᱛᱷᱟ, ᱥᱳᱱᱟ ᱴᱷᱤᱠ ᱜᱮ ᱞᱟᱹᱭ ᱠᱮᱜᱼᱟ ᱡᱮ ᱢᱟᱲᱟᱝ ᱤᱧ ᱨᱳᱜᱟ ᱞᱮᱜᱤᱧ, ᱛᱟᱨᱯᱚᱨ ᱜᱮᱭᱟᱱ ᱮᱢ ᱯᱮ᱾ ᱚᱱᱠᱟ ᱫᱚ ᱵᱟᱝᱟ, ᱴᱨᱟᱭ ᱠᱟᱜ ᱟᱹᱧ, ᱟᱨ ᱛᱤᱨᱮ ᱛᱤᱨᱮ ᱜᱨᱤᱱ ᱴᱤ ᱧᱩᱭᱮᱫ ᱟᱹᱧ, ᱛᱤᱨᱮ ᱛᱤᱨᱮ ᱱᱚᱣᱟ ᱠᱚ ᱧᱩᱭᱮᱫ ᱟᱹᱧ, ᱠᱤᱱᱛᱩ ᱠᱳᱱᱳ ᱠᱟᱹᱢᱤ ᱜᱮ ᱵᱟᱝ ᱦᱩᱭᱩᱜ ᱠᱟᱱᱟ᱾ ᱪᱮᱥᱴᱟ ᱪᱟᱹᱞᱩ ᱞᱟᱹᱜᱤᱧ, ᱡᱩᱫᱤ ᱦᱩᱭᱩᱜ ᱛᱤᱧᱟ, ᱦᱮᱸ᱾ ᱛᱚ ᱪᱚᱞᱚ, ᱡᱚᱢ ᱞᱮᱜᱮ ᱞᱤᱧ, ᱛᱟᱨᱯᱚᱨ ᱟᱵᱟᱨ ᱦᱤᱡᱩᱜ ᱠᱟᱱᱟᱞᱤᱧ᱾ ᱟᱹᱞᱤᱧᱟᱜ ᱡᱚᱢ ᱵᱟᱲᱟ ᱠᱚ ᱦᱩᱭᱮᱱ ᱛᱟᱹᱞᱤᱧᱟ᱾ ᱤᱧ ᱫᱚ ᱴᱷᱚᱠᱚ, ᱚᱠᱟ ᱥᱮᱱ ᱦᱚᱸ ᱵᱟᱝ ᱪᱟᱞᱟᱣ ᱟᱠᱟᱱᱟᱹᱧ᱾ ᱩᱱᱤ ᱜᱮ ᱵᱷᱮᱡᱟ ᱟᱠᱟᱫᱤᱧ, "ᱫᱩ ᱢᱟᱨᱠᱮᱴᱤᱝ ᱪᱚᱞᱚ ᱵᱮ, ᱛᱮᱦᱮᱧ ᱫᱚ ᱵᱮᱥ ᱵᱟᱝ ᱵᱩᱡᱷᱟᱹᱣ ᱞᱤᱧ", ᱚᱱᱟ ᱠᱷᱟᱹᱛᱤᱨ ᱩᱱᱤ ᱜᱮ ᱥᱮᱱ ᱟᱠᱟᱫᱤᱧ᱾ ᱨᱟᱹᱜᱤ ᱛᱮ ᱜᱚᱨᱚᱢ ᱪᱟᱵᱟ ᱠᱚᱜᱼᱟᱭ ᱱᱟᱦᱟᱜ᱾ ᱫᱮᱠᱷᱤ ᱩᱱᱤ ᱛᱤᱨᱮ ᱦᱤᱡᱩᱜ ᱠᱟᱱᱟᱭ ᱱᱟᱦᱟᱜ᱾ ᱛᱮᱦᱮᱧ ᱫᱚ ᱚᱱᱠᱟ ᱱᱚᱨᱢᱟᱞ ᱰᱮ ᱜᱮ, ᱪᱮᱫ ᱦᱚᱸ ᱚᱱᱠᱟ ᱠᱷᱟᱥ ᱪᱮᱫ ᱦᱚᱸ ᱵᱟᱝᱟ, ᱚᱲᱟᱜ ᱨᱮᱜᱮ ᱢᱮᱱᱟᱜ ᱞᱤᱧᱟ᱾ ᱩᱱᱤ ᱠᱟᱹᱴᱤᱡ ᱪᱩᱞᱩᱝ ᱢᱟᱨᱠᱮᱴᱤᱝ ᱥᱮᱱ ᱥᱮᱱ ᱟᱠᱟᱱᱟᱭ᱾ ᱛᱚ ᱫᱮᱠᱷᱤ ᱦᱮᱡ ᱞᱮᱜᱮ ᱱᱟᱦᱟᱜ, ᱩᱱᱤ ᱥᱟᱞᱟᱜ ᱨᱚᱯᱚᱲᱟ ᱵᱚᱱ ᱱᱟᱦᱟᱜ, ᱪᱮᱫᱠᱟ ᱵᱤᱦᱮᱵᱤᱭᱟᱨ, ᱚᱱᱟᱜᱮ ᱨᱮᱠᱚᱨᱰ ᱞᱟᱹᱜᱤᱫ ᱜᱮ ᱫᱚᱦᱚ ᱠᱟᱜ ᱟᱹᱧ᱾ ᱱᱤᱛᱚᱜ ᱦᱮᱡ ᱮᱱᱟᱭ, ᱱᱤᱛᱚᱜ ᱦᱮᱡ ᱮᱱᱟ, ᱟᱯᱮ ᱧᱮᱞ ᱯᱮ ᱱᱟᱦᱟᱜ ᱪᱮᱫᱠᱟ ᱱᱟᱦᱟᱜ᱾ ᱟᱢ ᱫᱚ ᱱᱚᱣᱟ ᱠᱚᱜᱮ ᱠᱚᱨᱟᱣ ᱢᱮ᱾ ᱫᱚᱠᱟᱱ ᱵᱷᱮᱡᱟ ᱠᱮᱫ ᱢᱤᱭᱟᱹᱧ, ᱵᱟᱢ ᱪᱟᱞᱟᱣ ᱫᱟᱲᱮᱭᱟᱜᱼᱟ᱾ ᱵᱷᱤᱰᱤᱭᱳ ᱮᱫ᱾ ᱢᱮᱛᱟ ᱞᱮᱫ ᱛᱤᱧ ᱥᱮ? ᱵᱚᱦᱚᱜ ᱜᱚᱨᱚᱢ ᱨᱮ ᱛᱟᱦᱮᱸ ᱠᱚᱜ ᱛᱟᱭᱟ᱾ ᱜᱚᱨᱚᱢ ᱫᱚ ᱵᱟᱝ, ᱤᱧ ᱮᱱᱟᱝ ᱠᱷᱚᱱ ᱵᱷᱮᱡᱟᱢ ᱠᱟᱹᱱᱟᱹᱧ, ᱟᱢ ᱪᱟᱞᱟᱣ, ᱛᱟᱨᱯᱚᱨ ᱟᱨᱮ, ᱢᱚᱱᱮ ᱟᱢ ᱛᱟᱲᱟᱢ ᱞᱮᱠᱷᱟᱱ ᱛᱚ ᱠᱟᱹᱴᱤᱡ ᱪᱩᱞᱩᱝ ᱠᱮᱞᱳᱨᱤᱡ ᱵᱚᱨᱱᱚᱜ ᱛᱟᱢᱟ᱾ ᱛᱟᱨᱯᱚᱨ ᱢᱚᱱᱮᱨ ᱢᱚᱛᱚ ᱩᱛᱩ ᱠᱚ ᱵᱟᱝ ᱧᱟᱢᱟᱢ, ᱞᱟᱹᱭ ᱱᱚᱣᱟ ᱵᱟᱝ ᱪᱚᱸᱫᱟ ᱠᱟᱜ ᱢᱮ᱾ ᱚᱲᱟᱜ ᱨᱮ ᱛᱟᱦᱮᱱ ᱠᱷᱟᱱ ᱠᱟᱹᱴᱤᱡ ᱪᱩᱞᱩᱝ ᱛᱚ ᱥᱚᱵᱽᱡᱤ ᱠᱚ ᱟᱹᱜᱩᱭᱟ᱾ ᱱᱚᱰᱮ ᱫᱚᱠᱟᱱ, ᱢᱟᱲᱟᱝ ᱢᱟ ᱦᱟᱱᱛᱮ ᱨᱮ ᱵᱷᱟᱲᱟ ᱛᱟᱦᱮᱱ ᱛᱟᱞᱮ, ᱱᱤᱛᱚᱜ ᱢᱟ ᱱᱚᱰᱮ ᱥᱩᱨ ᱨᱮ ᱦᱮᱡ ᱠᱟᱱᱟᱞᱮ, ᱱᱚᱰᱮ ᱜᱮ ᱫᱚᱠᱟᱱ, ᱱᱚᱰᱮ ᱦᱚᱸ ᱵᱟᱭ ᱥᱮᱱ ᱫᱟᱲᱮᱭᱟᱜ ᱠᱟᱱᱟ᱾ ᱟᱢ ᱚᱱᱠᱟ ᱚᱲᱟᱜ ᱨᱮ ᱛᱟᱦᱮᱸ ᱛᱟᱦᱮᱸ ᱛᱮ ᱱᱚᱜᱼᱚᱭ ᱚᱵᱚᱥᱛᱟ ᱧᱮᱞ ᱛᱟᱭ ᱯᱮ, ᱧᱮᱞ ᱛᱟᱭ ᱯᱮ, ᱞᱟᱡ ᱠᱚ ᱯᱷᱩᱞᱟᱹᱣ ᱪᱟᱵᱟᱭᱮᱱ ᱛᱟᱭᱟ᱾ ᱞᱟᱡ ᱪᱮᱫ ᱠᱚ ᱟᱹᱜᱩ ᱠᱟᱱ ᱛᱮ? ᱤᱧ ᱞᱟᱹᱜᱤᱫ ᱪᱮᱫ ᱟᱹᱜᱩ ᱠᱟᱜᱼᱟ? ᱪᱮᱫ ᱫᱚ ᱵᱟᱝᱟ, ᱥᱚᱵᱽᱡᱤ ᱠᱚ᱾ ᱞᱟᱹᱰᱩ ᱛᱮᱱᱟᱜ ᱠᱚ ᱵᱟᱝ ᱛᱚᱨᱟ ᱞᱮᱢ? ᱞᱟᱹᱰᱩ ᱠᱚ ᱵᱷᱮᱡᱟ ᱠᱤᱫᱤᱧ, ᱟᱡ ᱫᱚᱠᱟᱱ ᱨᱮ ᱵᱟᱭ ᱪᱟᱞᱟᱣ ᱞᱮᱱᱟ᱾ ᱢᱟᱱᱮ, ᱪᱮᱫ ᱞᱟᱹᱭᱟᱹᱧ, ᱠᱮᱢᱮᱨᱟ ᱥᱟᱢᱟᱝ ᱨᱮ ᱟᱹᱰᱤ ᱜᱟᱱ ᱠᱤᱪᱷᱩ ᱵᱟᱝ ᱫᱮᱠᱷᱟᱣ ᱫᱟᱲᱮᱭᱟᱜ ᱠᱟᱹᱱᱟᱹᱧ᱾ ᱵᱟᱝᱟ, ᱞᱟᱹᱭ ᱢᱮᱥᱮ, ᱞᱟᱹᱭ ᱢᱮᱥᱮ᱾ ᱵᱟᱝ ᱞᱟᱹᱭ ᱫᱟᱲᱮᱭᱟᱜ ᱠᱟᱹᱱᱟᱹᱧ, ᱠᱮᱢᱮᱨᱟ ᱠᱚ ᱵᱚᱱᱫᱚ ᱦᱚᱪᱚᱭ ᱢᱮ᱾ ᱢᱟᱱᱮ, ᱧᱮᱞ ᱯᱮ, ᱢᱟᱱᱮ, ᱠᱷᱟᱹᱞᱤ ᱠᱮᱢᱮᱨᱟ ᱛᱮᱫ ᱵᱚᱱᱫ ᱞᱮᱠᱷᱟᱱ ᱱᱟᱦᱟᱜ ᱤᱧ ᱪᱮᱛᱟᱱ ᱨᱮ ᱠᱷᱟᱹᱞᱤ ᱫᱟᱜ ᱞᱮᱠᱟ ᱵᱟᱨᱟ ᱡᱟᱹᱲᱤ ᱩᱛᱟᱹᱨᱮᱭᱟ ᱱᱟᱦᱟᱜ᱾ ᱩফ, ᱵᱟᱨ ᱵᱟᱨ ᱪᱟᱵᱟᱭ᱾ ᱱᱚᱜᱼᱚᱭ ᱱᱚᱰᱮ, ᱢᱟᱱᱮ, ᱟᱨ ᱟᱞᱚᱢ ᱞᱟᱹᱭᱟ ᱛᱚ, ᱱᱚᱜᱼᱚᱭ ᱱᱚᱰᱮ ᱢᱟ ᱟᱢ ᱦᱚᱸ ᱵᱟᱢ ᱪᱟᱞᱟᱣ ᱫᱟᱲᱮᱭᱟᱜ ᱠᱟᱱᱟᱢ᱾ ᱟᱨᱮ, ᱤᱧ ᱟᱹᱰᱤ ᱜᱟᱱ ᱠᱟᱹᱢᱤ ᱢᱮᱱᱟᱜ ᱛᱤᱧᱟ᱾ ᱚᱯᱷᱤᱥ ᱨᱮᱱᱟᱜ ᱯᱷᱟᱭᱤᱞ ᱯᱚᱛᱨᱚ ᱠᱚ ᱱᱚᱰᱮ ᱱᱩᱭ ᱢᱟᱱᱮ ᱠᱷᱟᱹᱞᱤ ᱚᱯᱷᱤᱥ ᱨᱮᱱᱟᱜ ᱵᱟᱦᱟᱱᱟ ᱨᱮ ᱱᱟ ᱵᱷᱤᱰᱤᱭᱳ ᱵᱮᱱᱟᱣᱮᱫᱼᱟᱭ, ᱱᱟ ᱵᱞᱚᱜ ᱠᱚᱱᱴᱤᱱᱤᱭᱩ ᱮᱫᱼᱟᱭ, ᱪᱮᱫ ᱫᱚ ᱵᱟᱭ ᱪᱤᱠᱟᱹᱭᱮᱫᱼᱟ᱾ ᱡᱷᱚᱛᱚ ᱦᱚᱲ ᱫᱟᱫᱟ, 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 ᱤᱧ ᱫᱟᱫᱟ ᱫᱚ ᱚᱠᱟ ᱠᱷᱚᱱ ᱟᱹᱜᱩᱭ? ᱫᱟᱫᱟ ᱵᱷᱤᱰᱤᱭᱳ ᱜᱮ ᱵᱟᱭ ᱠᱚᱨᱟᱣᱮᱫᱼᱟ, ᱛᱚ ᱤᱧ ᱚᱠᱟ ᱠᱷᱚᱱ ᱟᱹᱜᱩᱭ ᱫᱟᱫᱟ ᱫᱚ? ᱛᱮᱧᱟᱝ ᱵᱟᱠᱚ ᱦᱚᱦᱚᱭᱟ ᱠᱚ ᱥᱮ, ᱚᱱᱟ ᱠᱷᱟᱹᱛᱤᱨ ᱨᱟᱹᱜᱤ ᱛᱮ ᱟᱹᱲᱤᱥ ᱛᱮ ᱵᱟᱝ ᱦᱤᱡᱩᱜ ᱠᱟᱹᱱᱟᱹᱧ᱾ ᱟᱯᱮ ᱠᱟᱹᱴᱤᱡ ᱪᱩᱞᱩᱝ ᱫᱟᱜ ᱠᱚ ᱧᱩ ᱵᱟᱲᱟ ᱞᱟᱹᱜᱤᱫ ᱱᱩᱭ ᱥᱟᱞᱟᱜ ᱜᱮ ᱨᱚᱲ ᱯᱮ, ᱤᱧ ᱫᱚ ᱠᱟᱹᱴᱤᱡ ᱪᱩᱞᱩᱝ ᱨᱮᱥᱴ ᱦᱟᱛᱟᱣ ᱞᱟᱹᱜᱤᱫ᱾ ᱩᱱᱤ ᱢᱟ ᱟᱹᱲᱤᱥ ᱟᱠᱟᱱᱟᱭ, ᱠᱟᱹᱴᱤᱡ ᱪᱩᱞᱩᱝ ᱯᱚᱴᱟᱭ ᱞᱟᱹᱜᱤᱫ, ᱵᱟᱠᱷᱟᱱ ᱱᱟᱦᱟᱜ ᱡᱚᱢᱟᱜ ᱠᱚᱦᱚᱸ ᱴᱷᱤᱠ ᱴᱷᱟᱠ ᱵᱟᱝ ᱧᱟᱢᱤᱧ᱾ ᱛᱚ ᱠᱟᱹᱴᱤᱡ ᱪᱩᱞᱩᱝ ᱵᱮᱥ ᱞᱮᱠᱟ ᱫᱩᱞᱟᱹᱲ ᱛᱮ ᱦᱚᱭ ᱞᱟᱹᱜᱤᱫ᱾ ᱟᱨ ᱩᱱᱤ ᱪᱮᱫ ᱠᱚᱪᱚᱝ ᱞᱟᱹᱭ ᱞᱮᱭᱟ, ᱮᱠᱪᱩᱭᱮᱞᱤ ᱵᱟᱦᱟᱨᱮ ᱚᱱᱛᱮ ᱨᱮ ᱧᱮᱞᱮᱫᱼᱟ ᱯᱮ ᱥᱮ, ᱚᱱᱛᱮ ᱨᱮ ᱦᱟᱹᱠᱩ ᱥᱟᱵ ᱠᱮᱫ ᱠᱚᱣᱟ ᱠᱚ ᱵᱟᱨ ᱫᱤᱱ ᱞᱟᱦᱟᱨᱮ᱾ ᱱᱚᱰᱮ ᱚᱱᱟ ᱡᱮ ᱫᱟᱜ ᱴᱷᱮᱱ ᱧᱮᱞᱚᱜ ᱠᱟᱱᱟ, ᱚᱱᱟ ᱡᱮ ᱫᱟᱜ ᱧᱮᱞᱮᱫᱼᱟ ᱯᱮ? ᱚᱸᱰᱮ ᱦᱟᱹᱠᱩ ᱠᱚ ᱥᱟᱵ ᱠᱮᱜᱼᱟ ᱠᱚ, ᱱᱤᱛᱚᱜ ᱦᱚᱸ ᱞᱟᱲᱟᱜ ᱠᱟᱱᱟ᱾ ᱱᱚᱣᱟ ᱨᱟᱥᱛᱟ ᱴᱟ ᱯᱷᱟᱭᱱᱟᱞᱤ ᱦᱩᱭᱩᱜ ᱠᱟᱱᱟ᱾ ᱦᱚᱨ ᱵᱮᱱᱟᱣᱮᱫᱼᱟ ᱠᱚ, ᱟᱹᱰᱤ ᱡᱷᱟᱢᱱᱟᱜ ᱠᱟᱱ ᱛᱟᱦᱮᱱ ᱞᱤᱧ᱾ ᱦᱳᱭ, ᱱᱤᱛᱚᱜ ᱫᱚ ᱯᱷᱟᱭᱱᱟᱞᱤ ᱨᱟᱥᱛᱟ ᱵᱮᱱᱟᱜ ᱠᱟᱱᱟ᱾ ᱛᱚ ᱚᱱᱟᱜᱮ ᱠᱚᱭᱚᱜ ᱵᱟᱲᱟ ᱠᱤ᱾ ᱮᱵᱟᱨ ᱪᱚᱸᱫᱟ ᱦᱩᱭᱩᱜ ᱛᱤᱧᱟ, ᱢᱟᱱᱮ ᱥᱮᱛᱟᱜ ᱵᱮᱲᱟ ᱵᱮᱨᱮᱫ ᱠᱟᱛᱮ ᱠᱟᱹᱢᱤ ᱢᱮ, ᱯᱷᱤᱨ ᱩᱱᱤ ᱞᱟᱹᱜᱤᱫ ᱪᱚᱸᱫᱟ ᱠᱟᱛᱮ ᱵᱨᱮᱠᱯᱷᱟᱥᱴ ᱮᱢᱟᱭ ᱢᱮ᱾ ᱤᱧ ᱢᱟ ᱯᱩᱨᱟᱹ ᱱᱚᱣᱟ ᱠᱚ ᱡᱚᱫ ᱠᱤᱧ, ᱯᱩᱨᱟᱹ ᱛᱮᱦᱮᱧ ᱡᱚᱫ ᱡᱚᱜ ᱟᱫᱚ ᱨᱮᱠᱚᱨᱰᱤᱝ ᱞᱮ᱾ ᱟᱫᱚ ᱨᱮᱠᱚᱨᱰᱤᱝ ᱟᱠᱟᱫ? ᱨᱮᱠᱚᱨᱰ ᱫᱚ ᱵᱟᱝᱟ, ᱡᱷᱚᱛᱚ ᱦᱚᱲ ᱥᱟᱱᱟᱢ ᱠᱚ ᱢᱮᱛᱟ ᱟᱠᱟᱫ ᱠᱚᱣᱟᱧ᱾ ᱞᱟᱹᱭ ᱟᱠᱟᱫ ᱠᱚ? ᱦᱳᱭ᱾ ᱤᱧ ᱢᱟ ᱵᱟᱝ ᱧᱮᱞ ᱟᱠᱟᱫᱟᱹᱧ, ᱛᱤᱨᱮ ᱠᱚᱲᱟ ᱜᱮ ᱟᱡ ᱜᱮ ᱵᱟᱰᱟᱭᱟ᱾ ᱢᱟᱱᱮ ᱥᱮᱛᱟᱜ ᱨᱮ ᱵᱮᱨᱮᱫ ᱠᱟᱛᱮ ᱡᱚᱢᱟᱜ ᱠᱚ ᱵᱮᱱᱟᱣ ᱠᱟᱛᱮ ᱡᱚᱢ ᱦᱚᱪᱚ ᱠᱮᱫᱮᱭᱟᱹᱧ, ᱚᱱᱟ ᱵᱟᱝ ᱠᱩᱥᱤ ᱞᱮᱱᱟᱭ᱾ ᱤᱧ ᱡᱚᱸᱰᱨᱟ ᱜᱤᱰᱤ ᱠᱤᱧ, ᱡᱚᱜ ᱠᱤᱧ, ᱛᱟᱨᱯᱚᱨᱮ ᱟᱢ ᱦᱚᱦᱚ ᱠᱮᱫ ᱢᱤᱧ, ᱚᱸᱰᱮ ᱢᱩᱥᱨᱤ ᱜᱩᱪᱷᱟᱹ ᱠᱤᱧ᱾ ᱟᱪᱪᱷᱟ᱾ ᱦᱮᱸ, ᱛᱟᱨᱯᱚᱨᱮ ᱟᱢ ᱦᱚᱦᱚ ᱠᱮᱫ ᱢᱤᱧ᱾ ᱟᱪᱪᱷᱟ᱾ ᱦᱮᱸ? ᱟᱨ ᱤᱧ ᱱᱤᱛᱚᱜ ᱵᱟᱡᱟᱨ ᱠᱷᱚᱱ, ᱢᱟᱨᱠᱮᱴ ᱠᱷᱚᱱ ᱟᱹᱜᱩ ᱠᱮᱫ ᱟᱹᱧ, ᱮᱵᱟᱨ ᱱᱤᱛᱚᱜ ᱟᱵᱟᱨ ᱫᱟᱠᱟ ᱠᱚ ᱤᱥᱤᱱ ᱦᱩᱭᱩᱜᱼᱟ᱾ ᱢᱚᱱᱮᱨ ᱢᱚᱛᱚ ᱩᱛᱩ ᱵᱟᱝᱠᱷᱟᱱ ᱢᱟ ᱵᱟᱭ ᱡᱚᱢ ᱜᱮᱭᱟ᱾ ᱛᱚ ᱤᱧ ᱠᱟᱹᱴᱤᱡ ᱯᱷᱨᱮᱥ ᱵᱟᱲᱟᱜ ᱟᱹᱧ, ᱯᱷᱨᱮᱥ ᱵᱟᱲᱟ ᱠᱟᱛᱮ ᱪᱚᱸᱫᱟᱭᱟᱹᱧ, ᱮᱠᱷᱚᱱᱳ ᱟᱹᱣᱨᱤ ᱢᱟᱱᱮ ᱤᱥᱤᱱᱟᱹᱧ᱾ ᱛᱮᱦᱮᱧ ᱫᱚ ᱟᱲᱟᱜ ᱩᱛᱩ ᱜᱮ ᱵᱮᱱᱟᱣᱤᱧ ᱟᱨ ᱰᱟᱹᱞᱤ ᱟᱨ ᱫᱟᱠᱟ ᱜᱮ ᱵᱮᱱᱟᱣᱤᱧ᱾ ᱮᱠᱪᱩᱭᱮᱞᱤ ᱠᱟᱹᱴᱤᱡ ᱨᱤᱪ ᱨᱤᱪ ᱠᱷᱟᱵᱟᱨ ᱠᱟᱹᱴᱤᱡ ᱠᱚᱢ ᱜᱮ ᱡᱚᱢ ᱨᱮᱱᱟᱜ ᱪᱮᱥᱴᱟᱭᱟᱞᱤᱧ ᱟᱨ ᱵᱟᱦᱟᱨ ᱨᱮᱱᱟᱜ ᱠᱟᱹᱴᱤᱡ ᱟᱵᱷᱚᱭᱮᱰ ᱮᱫᱼᱟ ᱞᱤᱧ᱾ ᱛᱚ ᱪᱮᱫ ᱦᱩᱭᱩᱜ ᱠᱟᱱᱟ ᱧᱮᱞ ᱞᱮᱜᱮ ᱵᱚᱱ᱾ ᱟᱨ ᱱᱤᱛᱚᱜ ᱢᱟ ᱤᱧ ᱪᱚᱸᱫᱟᱭᱤᱧ, ᱪᱚᱸᱫᱟ ᱠᱟᱛᱮ ᱡᱚᱢ ᱵᱟᱲᱟ ᱠᱟᱛᱮ ᱡᱟᱹᱯᱤᱫᱟᱞᱤᱧ᱾ ᱛᱟᱨᱯᱚᱨ ᱩᱱᱤ ᱢᱟ ᱛᱚ ᱪᱟᱞᱟᱜᱼᱟᱭ ᱚᱯᱷᱤᱥ, ᱛᱚ ᱩᱱᱤ ᱢᱟ ᱵᱟᱭ ᱛᱟᱦᱮᱱᱟᱭ᱾ ᱜᱟᱯᱟ ᱢᱟ ᱛᱟᱦᱮᱱᱟᱢ, ᱜᱟᱯᱟ ᱱᱟᱣᱟ ᱢᱤᱫᱴᱟᱝ ᱟᱨ ᱢᱤᱫᱴᱟᱝ ᱵᱞᱚᱜ ᱮᱛᱚᱦᱚᱵ ᱟᱞᱟᱝ ᱥᱮᱛᱟᱜ ᱠᱷᱚᱱ᱾ ᱞᱟᱹᱭ ᱢᱮ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱨ ᱦᱩᱰᱤᱧ ᱜᱮ ᱵᱞᱚᱜ, ᱱᱚᱨᱢᱟᱞ ᱪᱮᱫ ᱦᱚᱸ ᱵᱟᱝ ᱛᱟᱦᱮᱸ ᱞᱮᱱᱟ ᱛᱮᱦᱮᱧ ᱫᱚ, ᱱᱚᱨᱢᱟᱞ ᱜᱮ ᱞᱟᱭᱤᱯᱷ ᱥᱴᱟᱭᱤᱞ ᱛᱟᱹᱞᱤᱧ᱾ ᱮᱠᱪᱩᱭᱮᱞᱤ ᱱᱚᱜᱼᱚᱭ ᱠᱤᱪᱷᱩ ᱫᱤᱱ ᱦᱮᱞᱟ ᱵᱟᱦᱟᱨ ᱛᱮ ᱪᱟᱞᱟᱣ ᱞᱮᱱᱟᱞᱤᱧ, ᱛᱚ ᱯᱷᱮᱨ ᱟᱨᱚ ᱱᱤᱛᱚᱜ ᱱᱟᱦᱟᱜ ᱯᱩᱡᱟᱹ ᱦᱤᱡᱩᱜ ᱠᱟᱱᱟ, ᱯᱩᱡᱟᱹ ᱵᱟᱡᱟᱨ ᱨᱮ ᱫᱮᱠᱷᱤ ᱱᱚᱰᱮ ᱛᱟᱦᱮᱱᱟᱞᱤᱧ ᱥᱮ ᱠᱳᱞᱠᱟᱛᱟ ᱥᱮᱱᱚᱜ ᱟᱹᱞᱤᱧ, ᱚᱱᱟᱜᱮ ᱫᱮᱠᱷᱤ ᱛᱤᱱᱟᱹᱝ ᱫᱷᱟᱹᱵᱤᱡ ᱪᱟᱞᱟᱜ ᱠᱟᱱᱟᱞᱤᱧ ᱥᱮ ᱵᱟᱝᱟ, ᱚᱱᱟ ᱢᱟ ᱵᱟᱲᱟᱭ ᱧᱟᱢᱟ ᱯᱮ ᱱᱟᱦᱟᱜ᱾ ᱟᱥᱟᱭᱟᱞᱤᱧ ᱵᱷᱤᱰᱤᱭᱳ ᱱᱟᱦᱟᱜ ᱠᱩᱥᱤ ᱠᱟᱜᱼᱟ ᱯᱮ᱾ ᱟᱯᱮ ᱠᱚᱣᱟᱜ ᱥᱚᱨᱮᱥ ᱫᱩᱞᱟᱹᱲ ᱥᱚᱫᱟ ᱵᱮᱲᱮ ᱱᱚᱝᱠᱟ ᱜᱮ ᱮᱢ ᱠᱟᱛᱮ ᱫᱚᱦᱚ ᱠᱟᱜ ᱯᱮ᱾ ᱟᱨ ᱚᱠᱚᱭ ᱠᱚ ᱱᱟᱣᱟ ᱦᱮᱡ ᱟᱠᱟᱱᱟ ᱯᱮ, ᱥᱚᱫᱟ ᱵᱮᱲᱮ ᱞᱟᱹᱭ ᱜᱮᱭᱟᱞᱤᱧ, ᱚᱱᱠᱟ ᱜᱮ ᱱᱮᱦᱚᱨ ᱛᱟᱦᱮᱱ ᱠᱟᱱᱟ, ᱟᱨ ᱟᱯᱮ ᱥᱟᱵᱥᱠᱨᱟᱭᱤᱵ ᱛᱟᱵᱚᱱ ᱯᱮ, ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱟᱯᱮ ᱧᱮᱞ ᱫᱟᱲᱮᱭᱟᱜᱼᱟ ᱯᱮ᱾ ᱤᱱᱥᱴᱟᱜᱨᱟᱢ ᱨᱮᱦᱚᱸ ᱯᱷᱚᱞᱳ ᱫᱟᱲᱮᱭᱟᱜᱼᱟ ᱯᱮ, ᱤᱱᱥᱴᱟᱜᱨᱟᱢ ᱟᱭᱰᱤ ᱦᱚᱸ ᱱᱚᱣᱟ ᱤᱭᱩᱴᱩᱵᱽ ᱞᱤᱝᱠ ᱨᱮᱜᱮ ᱢᱮᱱᱟᱜᱼᱟ, ᱮᱵᱟᱣᱩᱴ ᱨᱮ ᱪᱟᱞᱟᱣ ᱠᱟᱛᱮ, ᱛᱚ ᱟᱯᱮ ᱚᱸᱰᱮ ᱦᱚᱸ ᱯᱷᱚᱞᱳ ᱫᱟᱲᱮᱭᱟᱞᱤᱧᱟ ᱯᱮ᱾ ᱢᱟ ᱛᱚᱵᱮ ᱱᱚᱰᱮ ᱜᱮ ᱢᱩᱪᱟᱹᱫᱮᱜᱼᱟ ᱞᱤᱧ, ᱢᱟ ᱛᱚᱵᱮ ᱡᱚᱦᱟᱨ, ᱤᱧ ᱫᱚ ᱡᱟᱹᱯᱤᱫ ᱪᱟᱞᱟᱜ᱾ ᱴᱟᱴᱟ, ᱵᱟᱭ ᱵᱟᱭ᱾